ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱱᱤᱛᱚᱜ ᱵᱟᱡᱟᱜ ᱠᱟᱱᱟ ᱥᱮᱛᱟᱜ 7ᱴᱟ᱾ ᱤᱧ ᱯᱩᱨᱟᱹ ᱵᱮᱨᱮᱫ ᱠᱟᱛᱮ ᱯᱷᱨᱮᱥ ᱵᱟᱲᱟ ᱠᱟᱛᱮ ᱨᱮᱰᱤ ᱮᱱᱟᱹᱧ ᱟᱨ ᱵᱮᱰ ᱠᱚ ᱡᱚᱛᱚ ᱜᱩᱪᱷᱟᱹ ᱜᱩᱪᱷᱤ ᱦᱩᱭ ᱪᱟᱵᱟ ᱟᱠᱟᱫᱟᱹᱧ᱾ ᱱᱚᱰᱮ ᱠᱤᱪᱷᱩ ᱞᱩᱜᱽᱲᱤ ᱠᱚ ᱢᱮᱱᱟᱜᱼᱟ, ᱚᱱᱟ ᱱᱤᱛᱚᱜ ᱜᱩᱪᱷᱟᱹᱭ ᱮᱱᱟ᱾ ᱟᱹᱰᱤ ᱜᱟᱱ ᱠᱤᱪᱷᱩ ᱠᱟᱹᱢᱤ ᱢᱮᱱᱟᱜ ᱜᱮᱭᱟ᱾ ᱱᱤᱛᱚᱜ ᱜᱮᱛᱚ ᱡᱟᱥᱴ ᱵᱮᱨᱮᱫ ᱟᱠᱟᱱᱟᱞᱤᱧ᱾ ᱟᱨ ᱥᱳᱱᱟ ᱢᱟ ᱱᱤᱛᱚᱜ ᱵᱟᱹᱱᱩᱭᱟ ᱚᱲᱟᱜ ᱨᱮ, ᱥᱳᱱᱟ ᱫᱚ ᱪᱟᱞᱟᱣ ᱟᱠᱟᱱᱟ ᱵᱟᱡᱟᱨ, ᱠᱟᱹᱴᱤᱡ ᱥᱚᱵᱽᱡᱤ ᱠᱚ ᱟᱨ ᱦᱟᱹᱠᱩ ᱠᱚ ᱟᱹᱜᱩ᱾ ᱟᱹᱰᱤ ᱫᱤᱱ ᱠᱷᱚᱱ ᱜᱮ ᱪᱟᱞᱟᱜ ᱟᱭ, ᱱᱚᱣᱟ ᱱᱟᱭᱤᱴ ᱰᱤᱭᱩᱴᱤ ᱠᱷᱟᱹᱛᱤᱨ ᱛᱮ ᱵᱟᱭ ᱪᱟᱞᱟᱣ ᱫᱟᱲᱮᱭᱟᱜ ᱠᱟᱱ ᱛᱟᱦᱮᱸᱫ᱾ ᱟᱨ ᱤᱧ ᱦᱚᱸ ᱮᱠᱞᱟ ᱵᱟᱝ ᱪᱟᱞᱟᱜ ᱠᱟᱱ ᱛᱟᱦᱮᱸᱱᱤᱧ, ᱱᱚᱣᱟ ᱥᱟᱢᱱᱮ ᱫᱚᱠᱟᱱ ᱠᱷᱚᱱ ᱜᱮ ᱟᱹᱜᱩᱭᱮᱫ ᱛᱟᱦᱮᱸᱱᱤᱧ᱾ ᱟᱨ ᱱᱚᱸᱰᱮ ᱦᱚᱸ ᱫᱚᱠᱟᱱ ᱨᱮ ᱜᱚᱥᱚ ᱜᱚᱥᱚ ᱠᱳᱱᱳ ᱵᱮᱥ ᱵᱟᱝᱟ᱾ ᱟᱨ ᱥᱯᱮᱥᱟᱞᱤ ᱚᱠᱟ ᱫᱚᱠᱟᱱ ᱠᱷᱚᱱ ᱟᱹᱜᱩᱭ ᱜᱮᱭᱟᱞᱤᱧ, ᱩᱱᱤ ᱫᱚᱠᱟᱱ ᱦᱚᱸ ᱵᱟᱭ ᱠᱷᱩᱞᱟᱹᱣ ᱠᱟᱱᱟ᱾ ᱛᱚ ᱪᱚᱞᱚ, ᱚᱱᱟ ᱠᱷᱟᱹᱛᱤᱨ ᱵᱷᱮᱡᱟ ᱠᱟᱫᱤᱧ ᱵᱟᱡᱟᱨ᱾ ᱟᱨ ᱛᱮᱦᱮᱧᱟᱜ ᱣᱮᱫᱟᱨ ᱟᱯᱮ ᱥᱮᱱ ᱪᱮᱫ ᱞᱮᱠᱟ ᱢᱮᱱᱟᱜᱼᱟ ᱵᱟᱝ ᱵᱟᱲᱟᱭᱟᱹᱧ, ᱠᱤᱱᱛᱩ ᱱᱚᱱᱛᱮ ᱨᱮ ᱣᱮᱫᱟᱨ ᱛᱮᱦᱮᱧ ᱟᱹᱰᱤ ᱪᱚᱨᱚᱠ ᱵᱩᱡᱷᱟᱹᱜ ᱠᱟᱱᱟ᱾ ᱢᱟᱱᱮ ᱵᱮᱰ ᱨᱮᱜᱮ ᱡᱚᱠᱷᱚᱱ ᱡᱟᱹᱯᱤᱫ ᱞᱮᱭᱟ ᱞᱤᱧ, ᱚᱱᱟ ᱫᱷᱟᱨᱮ ᱨᱮᱱᱟᱜ ᱡᱮᱴᱟ ᱡᱟᱱᱞᱟ ᱢᱮᱱᱟᱜᱼᱟ, ᱚᱱᱛᱮ ᱨᱮ ᱠᱷᱚᱱ ᱮᱛᱚ ᱪᱚᱨᱚᱠ ᱦᱚᱭ ᱛᱟᱦᱮᱸᱫ᱾ ᱯᱨᱚᱛᱷᱚᱢ ᱫᱚ ᱪᱚᱨᱚᱠ ᱦᱚᱭ ᱛᱟᱦᱮᱸᱫ, ᱛᱟᱨᱯᱚᱨᱮ ᱮᱛᱚ ᱡᱳᱨ ᱛᱮ ᱦᱚᱭ ᱠᱮᱜᱼᱟ, ᱵᱷᱟᱵᱤ ᱠᱮᱜᱼᱟᱹᱧ, ᱵᱟᱯᱨᱮ, ᱡᱷᱚᱲ ᱠᱚ ᱦᱮᱡ ᱮᱱᱟ ᱥᱮ ᱪᱮᱫ? ᱛᱚ ᱵᱷᱟᱵᱤ ᱠᱮᱜᱼᱟᱹᱧ ᱛᱮᱦᱮᱧ ᱫᱚ ᱵᱟᱡᱟᱨ ᱪᱟᱞᱟᱜ ᱠᱮᱱᱥᱮᱞᱚᱜᱼᱟ ᱱᱟᱦᱟᱜ, ᱠᱟᱨᱚᱱ ᱱᱚᱝᱠᱟ ᱦᱚᱭ ᱛᱮ ᱱᱚᱝᱠᱟ ᱫᱟᱜ ᱨᱮ ᱚᱠᱚᱭ ᱪᱟᱞᱟᱜᱼᱟᱭ? ᱛᱟᱨᱯᱚᱨ ᱧᱮᱞ ᱠᱮᱜᱼᱟ ᱞᱤᱧ ᱡᱮ ᱵᱟᱹᱭ ᱵᱟᱹᱭ ᱛᱮ ᱴᱷᱤᱠ ᱤᱫᱤ ᱠᱟᱱᱟ᱾ ᱛᱚ ᱚᱱᱟ ᱠᱷᱟᱹᱛᱤᱨ ᱛᱮ ᱞᱟᱹᱭ ᱠᱮᱜᱼᱟᱹᱧ, ᱫᱩ ᱟᱢ ᱜᱮ ᱪᱟᱞᱟᱜ ᱢᱮ᱾ ᱠᱤᱱᱛᱩ ᱟᱡ ᱫᱚ ᱵᱟᱭ ᱪᱟᱞᱟᱜ ᱠᱟᱱ ᱛᱟᱦᱮᱸᱫ, ᱞᱟᱹᱭ ᱛᱟᱦᱮᱸᱫ ᱠᱤ ᱪᱚᱞᱚ ᱵᱟᱱᱟ ᱦᱚᱲ ᱢᱤᱫ ᱥᱟᱶᱛᱮ ᱪᱟᱞᱟᱜ ᱟᱞᱟᱝ᱾ ᱤᱧ ᱞᱟᱹᱭ ᱠᱮᱜᱼᱟᱹᱧ, ᱵᱟᱝᱟ, ᱟᱢ ᱜᱮ ᱪᱟᱞᱟᱜ ᱢᱮ, ᱠᱟᱨᱚᱱ ᱤᱧ ᱫᱚ ᱵᱨᱮᱠᱯᱷᱟᱥᱴ ᱠᱚ ᱵᱮᱱᱟᱣ ᱦᱟᱛᱟᱲ ᱞᱟᱹᱜᱤᱫ, ᱠᱟᱨᱚᱱ ᱵᱟᱲᱟᱭ ᱜᱮᱭᱟ ᱯᱮ, ᱡᱩᱫᱤ ᱪᱟᱞᱟᱜ ᱟᱹᱧ ᱵᱟᱡᱟᱨ, ᱦᱮᱡ ᱠᱟᱛᱮ ᱵᱨᱮᱠᱯᱷᱟᱥᱴ ᱵᱮᱱᱟᱣ ᱟᱹᱰᱤ ᱠᱚᱥᱴᱚᱠᱚᱨ ᱵᱮᱯᱟᱨ᱾ ᱛᱚ ᱚᱱᱟ ᱠᱷᱟᱹᱛᱤᱨ ᱛᱮ ᱞᱟᱹᱭ ᱠᱮᱜᱼᱟᱹᱧ, ᱫᱩ ᱟᱢ ᱪᱟᱞᱟᱜ ᱢᱮ, ᱤᱧ ᱵᱮᱱᱟᱣ ᱠᱟᱛᱮ ᱫᱚᱦᱚᱭᱟᱹᱧ᱾ ᱟᱨ ᱛᱮᱦᱮᱧ ᱫᱚ ᱵᱮᱱᱟᱣᱟᱹᱧ ᱱᱚᱣᱟ ᱟᱴᱟ ᱢᱚᱭᱫᱟ ᱢᱟᱠᱷᱟ ᱠᱟᱛᱮ ᱫᱚᱦᱚ ᱠᱟᱹᱧ᱾ ᱱᱤᱛᱚᱜ ᱵᱮᱱᱟᱣᱟᱹᱧ ᱦᱟᱸᱜ ᱞᱚᱞᱚ ᱞᱚᱞᱚ ᱞᱩᱪᱤ᱾ ᱟᱹᱰᱤ ᱫᱤᱱ ᱠᱷᱚᱱ ᱜᱮ ᱡᱚᱢ ᱥᱟᱱᱟᱧ ᱠᱟᱱᱟ, ᱠᱤᱱᱛᱩ ᱱᱚᱣᱟ ᱣᱮᱫᱟᱨ ᱨᱮ ᱩᱫᱽᱜᱟᱹᱨ ᱨᱮ ᱚᱠᱚᱭ ᱡᱚᱢ ᱜᱮᱭᱟ ᱱᱚᱝᱠᱟ ᱯᱩᱨᱤ ᱠᱚ ᱞᱩᱪᱤ ᱠᱚ? ᱵᱮᱥ ᱵᱟᱝᱟ ᱥᱮ ᱩᱫᱽᱜᱟᱹᱨ ᱞᱟᱹᱜᱤᱫ᱾ ᱚᱱᱟ ᱠᱷᱟᱹᱛᱤᱨ ᱛᱮᱦᱮᱧᱟᱜ ᱣᱮᱫᱟᱨ ᱟᱹᱰᱤ ᱪᱚᱨᱚᱠ ᱵᱩᱡᱷᱟᱹᱜ ᱠᱟᱱᱟ, ᱚᱱᱟ ᱠᱷᱟᱹᱛᱤᱨ ᱞᱟᱹᱭ ᱠᱮᱜᱼᱟᱹᱧ ᱛᱮᱦᱮᱧ ᱫᱚ ᱵᱮᱱᱟᱣᱟᱹᱧ᱾ ᱟᱨ ᱱᱚᱰᱮ ᱢᱚᱴᱚᱨ ᱥᱤᱡᱟᱹ ᱵᱟᱹᱭᱥᱟᱹᱣ ᱠᱟᱹᱧ, ᱱᱚᱣᱟ ᱠᱩᱠᱟᱨ ᱨᱮ ᱵᱟᱹᱭᱥᱟᱹᱣ ᱠᱟᱹᱧ, ᱱᱤᱛᱚᱜ ᱜᱮ ᱦᱩᱭᱩᱜᱼᱟ ᱱᱟᱦᱟᱜ᱾ ᱟᱨ ᱳᱦᱳ, ᱤᱧᱟᱹᱜ ᱛᱤ ᱟᱹᱰᱤ ᱠᱷᱟᱹᱞᱤ ᱠᱷᱟᱹᱞᱤ ᱧᱮᱞᱚᱜ ᱠᱟᱱᱟ᱾ ᱦᱮᱸ, ᱮᱠᱪᱩᱭᱮᱞᱤ ᱛᱮᱦᱮᱧ ᱜᱮ ᱱᱤᱛᱚᱜ ᱜᱮ ᱠᱷᱩᱞᱟᱹᱣ ᱠᱟᱹᱧ ᱵᱟᱨᱭᱟ ᱥᱟᱝᱠᱷᱟ᱾ ᱮᱠᱪᱩᱭᱮᱞᱤ ᱱᱚᱣᱟ ᱱᱤᱛᱚᱜ ᱥᱟᱯᱷᱟᱭ ᱟᱹᱰᱤ ᱜᱟᱱ ᱢᱟᱱᱮ ᱦᱮᱸᱫᱮ ᱦᱮᱸᱫᱮ ᱪᱟᱵᱟ ᱠᱟᱱᱟ ᱥᱮ, ᱚᱱᱟ ᱠᱷᱟᱹᱛᱤᱨ ᱛᱮ ᱱᱚᱣᱟ ᱫᱚᱦᱚ ᱠᱟᱹᱧ ᱱᱤᱛᱚᱜ, ᱱᱚᱣᱟ ᱥᱟᱯᱷᱟ ᱠᱟᱛᱮ ᱟᱵᱟᱨ ᱦᱚᱨᱚᱜᱟᱹᱧ ᱱᱟᱦᱟᱜ᱾ ᱛᱚ ᱪᱚᱞᱚ ᱱᱚᱰᱮ ᱠᱷᱚᱱ ᱜᱮ ᱮᱛᱚᱦᱚᱵ ᱠᱮᱜᱼᱟᱹᱧ ᱱᱚᱣᱟ ᱵᱞᱚᱜ᱾ ᱟᱯᱮ ᱧᱮᱞ ᱛᱟᱵᱚᱱ ᱯᱮ ᱠᱚᱱᱴᱤᱱᱤᱭᱩᱥᱞᱤ᱾ ᱟᱨ ᱥᱳᱱᱟ ᱵᱟᱡᱟᱨ ᱠᱷᱚᱱ ᱦᱮᱡ ᱞᱮᱠᱷᱟᱱ ᱵᱟᱱᱟ ᱦᱚᱲ ᱛᱮ ᱦᱤᱡᱩᱜ ᱠᱟᱱᱟᱞᱤᱧ᱾ ᱟᱨ ᱟᱯᱮ ᱦᱚᱸ ᱠᱚᱢᱮᱱᱴ ᱨᱮ ᱞᱟᱹᱭ ᱛᱟᱵᱚᱱ ᱯᱮ ᱟᱯᱮ ᱥᱮᱱ ᱪᱮᱫ ᱞᱮᱠᱟ ᱣᱮᱫᱟᱨ᱾ ᱟᱞᱮ ᱥᱮᱱ ᱢᱟ ᱟᱹᱰᱤ ᱪᱚᱨᱚᱠ ᱣᱮᱫᱟᱨ, ᱢᱟᱱᱮ ᱟᱹᱰᱤ ᱪᱚᱨᱚᱠ ᱵᱩᱡᱷᱟᱹᱜ ᱠᱟᱱᱟ ᱛᱮᱦᱮᱧ, ᱱᱟ ᱩᱫᱽᱜᱟᱹᱨ ᱟᱨ ᱱᱟ ᱥᱤᱛᱩᱝ ᱱᱟ ᱫᱟᱜ, ᱯᱩᱨᱟᱹ ᱟᱹᱰᱤ ᱪᱚᱨᱚᱠ ᱵᱩᱡᱷᱟᱹᱜ ᱠᱟᱱᱟ, ᱢᱚᱥᱛ᱾ ᱛᱚ ᱴᱷᱤᱠ ᱜᱮᱭᱟ, ᱪᱚᱞᱚ ᱦᱤᱡᱩᱜ ᱠᱟᱱᱟᱞᱤᱧ ᱠᱤᱪᱷᱩ ᱠᱷᱚᱱ ᱯᱚᱨᱮ᱾ ᱦᱮᱡ ᱮᱱ ᱛᱟᱞᱮᱭᱟ ᱢᱟᱨᱠᱮᱴ ᱠᱷᱚᱱ ᱟᱹᱜᱩ ᱠᱟᱛᱮ᱾ ᱵᱟᱯᱨᱮ, ᱯᱩᱨᱟᱹ ᱵᱟᱡᱟᱨ ᱛᱩᱞ ᱠᱟᱛᱮ ᱟᱹᱜᱩ ᱠᱮᱜᱼᱟᱢ ᱥᱮ ᱪᱮᱫ? ᱦᱮᱸ, ᱞᱟᱹᱭ ᱟᱠᱟᱫᱤᱧᱟ᱾ ᱡᱷᱚᱛᱚ ᱟᱹᱜᱩ ᱠᱟᱢ ᱛᱚ? ᱯᱩᱨᱟᱹ ᱞᱤᱥᱴ ᱦᱤᱥᱟᱹᱵ ᱨᱮ ᱟᱹᱜᱩ ᱠᱟᱹᱫᱟᱹᱧ᱾ ᱯᱩᱨᱟᱹ ᱞᱤᱥᱴ ᱨᱮ ᱢᱤᱫᱴᱟᱝ ᱦᱚᱸ ᱵᱟᱝ ᱢᱤᱥ ᱠᱟᱢ ᱛᱚ? ᱟᱨ ᱡᱟᱹᱥᱛᱤ ᱟᱹᱜᱩ ᱠᱟᱹᱫᱟᱹᱧ᱾ ᱠᱚᱨᱟᱱᱰᱤ, ᱠᱚᱨᱟᱱᱰᱤ᱾ ᱟᱪᱪᱷᱟ, ᱚᱱᱟ ᱡᱮ ᱟᱹᱜᱩ ᱢᱮᱛᱟ ᱞᱮᱫᱤᱧᱟᱢ, ᱴᱷᱤᱠ, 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 ᱩᱭᱦᱟᱹᱨ ᱠᱮᱜᱼᱟᱹᱧ᱾ ᱪᱮᱫ? ᱵᱚᱨᱵᱚᱴᱤᱴᱟ ᱠᱤ? ᱵᱚᱨᱵᱚᱴᱤ? ᱥᱚᱵᱽᱡᱤ ᱵᱚᱨᱵᱚᱴᱤ᱾ ᱪᱮᱫ ᱞᱟᱸᱫᱟᱭᱟ? ᱵᱚᱨᱵᱚᱴᱤ ᱟᱹᱜᱩ ᱠᱮᱜᱼᱟᱢ? ᱚᱫᱚᱨ ᱥᱴᱮᱴ ᱨᱮ ᱵᱟᱯᱞᱟ ᱞᱮᱠᱷᱟᱱ ᱱᱚᱣᱟ ᱢᱤᱫᱴᱮᱡ ᱡᱤᱱᱤᱥ ᱠᱤᱪᱷᱩ ᱞᱮ, ᱢᱟᱱᱮ ᱪᱮᱫ ᱞᱟᱹᱭ ᱜᱮᱭᱟ ᱠᱚ, ᱯᱚᱨᱤᱵᱟᱨ, ᱡᱮᱢᱛᱤ ᱟᱠᱚ ᱫᱚ ᱥᱚᱵᱽᱡᱤ ᱞᱟᱹᱭ ᱜᱮᱭᱟ ᱠᱚ, ᱟᱞᱮ ᱫᱚ ᱯᱚᱨᱤᱵᱟᱨ ᱞᱟᱹᱭ ᱜᱮᱭᱟᱞᱮ᱾ ᱮᱵᱟᱨ ᱥᱟᱱᱛᱟᱲ ᱛᱮᱢᱟ ᱵᱟᱵᱚᱱ ᱵᱟᱰᱟᱭᱟ, ᱟᱹᱰᱤᱜᱟᱱ ᱦᱚᱲ ᱵᱟᱠᱚ ᱞᱟᱹᱭ ᱜᱮᱭᱟ ᱠᱚ᱾ ᱟᱠᱚ ᱥᱮᱱ ᱨᱮᱫᱚ ᱵᱮᱝᱜᱚᱞᱤ ᱛᱮ ᱞᱟᱹᱭ ᱜᱮᱭᱟ ᱠᱚ ᱵᱚᱨᱵᱚᱴᱤ᱾ ᱦᱳᱭ, ᱛᱚ ᱵᱚᱨᱵᱚᱴᱤ ᱵᱩᱡᱷᱟᱹᱣ ᱠᱟᱢ ᱛᱚ, ᱫᱚᱠᱟᱱ ᱨᱮ ᱵᱟᱠᱚ, ᱵᱟᱢ ᱟᱹᱜᱩ ᱠᱟᱢ? ᱠᱩᱞᱤ ᱠᱮᱫᱤᱧ, "ᱵᱷᱟᱭ, ᱵᱚᱨᱵᱚᱴᱤ ᱟᱪᱷᱮ? ᱵᱚᱨᱵᱚᱴᱤ?" ᱛᱟᱯᱚᱨᱮ? ᱵᱟᱝᱟ᱾ ᱚᱱᱟ ᱠᱤ? ᱥᱮ ᱩᱲᱤᱭᱟ ᱨᱮ ᱞᱟᱹᱭᱮᱫᱼᱟ ᱠᱚ, "ᱮᱴᱟ ᱠᱤᱥᱚᱴᱟ? ᱦᱮᱸ? ᱠᱤᱥᱚ ᱱᱚᱣᱟ ᱥᱚᱵᱽᱡᱤ ᱠᱚ ᱦᱚᱪᱪᱷᱮ ᱱᱟ ᱠᱤᱥᱚ?" ᱛᱟᱨᱯᱚᱨᱮ? ᱵᱟᱝ ᱟᱹᱜᱩ ᱞᱤᱧ, ᱟᱫᱚ ᱪᱮᱫ? ᱛᱚ ᱩᱲᱤᱭᱟ ᱛᱮ ᱪᱮᱫ ᱞᱟᱹᱭᱟ ᱠᱚ? ᱤᱧ ᱪᱤᱠᱟᱹᱛᱮ ᱵᱟᱰᱟᱭᱤᱧ? ᱚᱱᱟ ᱞᱚᱢᱵᱟ ᱞᱚᱢᱵᱟ ᱡᱷᱟᱹᱞ ᱡᱷᱟᱹᱞ ᱴᱟᱭᱤᱯ, ᱵᱟᱵᱮᱨ ᱞᱮᱠᱟ ᱧᱮᱞᱚᱜ ᱜᱮᱫᱚ, ᱜᱨᱤᱱ ᱠᱟᱞᱟᱨᱟᱜ᱾ ᱥᱟᱯᱩᱣᱟ, ᱦᱟᱹᱠᱩ, ᱦᱟᱹᱠᱩ᱾ ᱦᱟᱹᱠᱩ ᱫᱚ ᱵᱟᱝᱟ, ᱢᱟᱱᱮ, ᱪᱮᱠᱟ ᱞᱟᱹᱭᱟᱢᱟᱹᱧ, ᱥᱟᱱᱛᱟᱲ ᱛᱮ ᱪᱮᱫ ᱞᱟᱹᱭᱟ? ᱵᱚᱨᱵᱚᱴᱤ ᱢᱤᱫᱴᱮᱡ, ᱟᱞᱮ ᱢᱤᱫᱴᱮᱡ ᱵᱟᱨᱵᱟᱴᱤ ᱥᱴᱮᱰᱤᱭᱟᱢ ᱢᱮᱱᱟᱜ ᱛᱟᱞᱮᱭᱟ᱾ ᱵᱟᱝᱟ, ᱚᱱᱟ ᱥᱚᱵᱽᱡᱤ ᱜᱮ ᱱᱚᱝᱠᱟ ᱥᱤᱫᱷᱟ ᱢᱚᱛᱚ ᱛᱟᱦᱮᱱ ᱜᱮᱭᱟ, ᱥᱚᱨᱩ ᱥᱚᱨᱩ᱾ ᱥᱚᱨᱩ ᱥᱚᱨᱩ, ᱞᱚᱢᱵᱟ ᱞᱚᱢᱵᱟ᱾ ᱚ ᱦᱚᱸ, ᱚᱱᱟ ᱫᱚ ᱚᱞᱚᱰᱤ ᱞᱟᱹᱭ ᱜᱮᱭᱟ ᱠᱚ, ᱚᱞᱚᱰᱤ᱾ ᱦᱳᱭ, ᱚᱞᱚᱰᱤ ᱥᱮ ᱡᱟᱝ ᱛᱮᱫ ᱪᱮᱫ᱾ ᱟᱹᱜᱩ ᱠᱟᱜ ᱚᱱᱟ᱾ ᱱᱚᱝᱠᱟ ᱜᱮ, ᱤᱧ ᱵᱟᱝ ᱪᱟᱞᱟᱣ ᱞᱮᱠᱷᱟᱱ ᱱᱚᱝᱠᱟ ᱜᱮ᱾ ᱚᱱᱟ ᱠᱷᱟᱹᱛᱤᱨ ᱛᱮ ᱩᱱᱤ ᱞᱟᱹᱭ ᱜᱮᱭᱟ, "ᱟᱢ ᱦᱚᱸ ᱪᱚᱞᱚ, ᱟᱢ ᱦᱚᱸ ᱪᱚᱞᱚ᱾" ᱧᱮᱞ ᱢᱮ, ᱛᱤᱱᱟᱹᱜ ᱪᱚᱨᱚᱠ ᱤᱧ ᱞᱤᱥᱴ ᱵᱮᱱᱟᱣ ᱠᱟᱛᱮ ᱵᱷᱮᱡᱟ ᱠᱟᱹᱧ, ᱛᱟᱦᱚ ᱢᱤᱫᱴᱟᱝ ᱵᱟᱝ ᱢᱤᱫᱴᱟᱝ ᱜᱚᱱᱰᱚᱜᱳᱞ᱾ ᱟᱲᱟᱜ ᱢᱟ ᱵᱟᱯᱨᱮ, ᱱᱚᱣᱟ ᱠᱚ ᱟᱲᱟᱜ ᱪᱮᱫ ᱟᱹᱜᱩ ᱠᱟᱢ? 10 ᱴᱟᱠᱟ ᱨᱮ ᱮᱢᱟᱫᱤᱧᱟ᱾ ᱚ, 10 ᱴᱟᱠᱟ ᱨᱮ ᱮᱢ ᱠᱮᱫ ᱢᱮᱭᱟ, ᱵᱚᱞᱮ ᱡᱟᱦᱟᱸ ᱧᱟᱢ ᱠᱮᱜᱼᱟᱢ ᱡᱷᱚᱛᱚ ᱛᱩᱞ ᱟᱹᱜᱩ ᱠᱮᱜᱼᱟᱢ ᱥᱮ? ᱨᱮᱸᱜᱮᱡ ᱦᱚᱲᱟᱜ ᱨᱮᱸᱜᱮᱡ ᱥᱩᱵᱤᱫᱷᱟ, ᱚᱠᱟ ᱥᱚᱥᱛᱟ ᱨᱮ ᱧᱟᱢᱚᱜᱼᱟ ᱠᱤᱨᱤᱧ ᱠᱟᱜ ᱢᱮ, 10 ᱫᱤᱱ ᱚᱱᱟ ᱜᱮ ᱡᱚᱢ᱾ ᱟᱫᱚ ᱯᱩᱭᱥᱟᱹ ᱛᱤᱱᱟᱹᱜ ᱵᱟᱧᱪᱟᱣ ᱠᱮᱜᱼᱟᱢ? ᱛᱤᱱᱟᱹᱜ? ᱡᱷᱚᱛᱚ ᱯᱷᱤᱱᱤᱥ? ᱮ ᱱᱟ, ᱤᱧ ᱞᱟᱥᱴ ᱥᱚᱢᱵᱚᱞ ᱜᱮ ᱮᱢ ᱞᱮᱫ ᱢᱮ᱾ ᱟᱫᱚ ᱤᱧ ᱫᱚ ᱪᱮᱫ ᱪᱤᱠᱟᱹᱧ ᱫᱟᱲᱮᱭᱟᱜᱼᱟ? ᱟᱹᱰᱤ ᱯᱟᱨᱪᱷᱟ ᱜᱮᱭᱟᱭ᱾ ᱢᱤᱫ ᱦᱚᱲ ᱠᱚᱢᱮᱱᱴ ᱞᱮᱜᱼᱟᱭ, ᱨᱩᱴᱤᱱ ᱢᱮᱱᱴᱮᱱ ᱜᱮᱭᱟᱭ᱾ ᱡᱷᱚᱛᱚ ᱦᱚᱲ ᱵᱟᱲᱟᱭ ᱜᱮᱭᱟ ᱠᱚ, ᱟᱢ ᱜᱮ ᱠᱷᱟᱹᱞᱤ ᱡᱚᱸᱫᱽᱨᱟ᱾ ᱱᱩᱭ ᱜᱮ ᱮᱠ ᱱᱚᱢᱵᱚᱨ ᱡᱚᱸᱫᱽᱨᱟ᱾ ᱡᱚᱢ ᱢᱟ ᱵᱟᱭ ᱟᱹᱜᱩᱣᱟ, ᱡᱟᱸᱜᱟ ᱯᱩᱨᱟᱹ ᱦᱮᱸᱫᱮ᱾ ᱥᱳᱱᱟ ᱞᱟᱹᱜᱤᱫ ᱠᱷᱟᱱᱟ ᱨᱮᱰᱤ᱾ ᱥᱳᱱᱟ, ᱨᱮᱰᱤ? ᱟᱦ, ᱣᱟᱦ, ᱱᱚᱝᱠᱟ ᱥᱮᱱᱟ ᱵᱟᱭ ᱧᱟᱢ᱾ ᱦᱮᱸ, ᱱᱚᱝᱠᱟ ᱵᱮᱥ ᱵᱮᱥ ᱵᱮᱱᱟᱣ ᱞᱮᱠᱷᱟᱱ ᱟᱹᱰᱤ ᱪᱚᱨᱚᱠ ᱵᱟᱝ? ᱧᱮᱞ ᱛᱮᱜᱮ᱾ ᱛᱮᱦᱮᱧ ᱫᱚ ᱟᱹᱰᱤ ᱫᱩᱞᱟᱹᱲᱤᱧᱟᱭ ᱱᱟᱦᱟᱜ᱾ ᱛᱮᱦᱮᱧ ᱫᱚ ᱵᱮᱥ ᱵᱮᱥ ᱡᱚᱢᱟᱜ ᱛᱚ, ᱛᱮᱦᱮᱧ ᱫᱚ ᱟᱹᱰᱤ ᱪᱚᱨᱚᱠ ᱨᱚᱯᱚᱲᱤᱧᱟᱭ ᱤᱧ ᱥᱟᱶᱛᱮ᱾ ᱟᱹᱰᱤ ᱫᱤᱱ ᱯᱚᱨ ᱵᱮᱱᱟᱣ ᱠᱮᱫ ᱠᱤ? ᱟᱹᱰᱤ ᱫᱤᱱ, ᱢᱤᱫ ᱥᱮᱨᱢᱟ ᱮᱱᱟ᱾ ᱟᱨ ᱧᱮᱞᱮᱭᱟᱢ ᱛᱚ, ᱱᱚᱝᱠᱟ ᱩᱫᱽᱜᱟᱹᱨ ᱨᱮ ᱚᱠᱚᱭ ᱡᱚᱢ ᱜᱮᱭᱟ ᱠᱚ ᱠᱤ ᱱᱚᱣᱟ ᱠᱚ? ᱨᱟᱵᱟᱝ ᱫᱤᱱ ᱡᱮᱛᱮ ᱵᱮᱲᱟ ᱛᱟᱦᱮᱱᱟ, ᱚᱱᱟ ᱴᱟᱭᱤᱢ ᱨᱮ ᱮᱢᱟᱹᱧ ᱠᱟᱱ ᱛᱟᱦᱮᱱᱟ᱾ ᱦᱮᱸ᱾ ᱰᱮᱞᱤ ᱰᱮᱞᱤ ᱱᱚᱣᱟ ᱠᱚᱫᱚ ᱵᱟᱠᱚ ᱡᱚᱢ ᱜᱮᱭᱟ ᱠᱚ, ᱵᱚᱪᱷᱚᱨ ᱨᱮ ᱢᱤᱫ ᱡᱚᱠᱷᱟ ᱡᱚᱢ ᱜᱮᱭᱟ ᱠᱚ᱾ ᱨᱟᱵᱟᱝ ᱫᱤᱱ ᱫᱚ ᱢᱤᱫ ᱫᱤᱱ ᱫᱚ ᱵᱟᱝ ᱛᱟᱦᱮᱱ ᱜᱮᱭᱟ ᱡᱮ ᱰᱮᱞᱤ ᱨᱟᱵᱟᱝ ᱫᱤᱱ ᱢᱤᱫ ᱫᱤᱱ, ᱩᱫᱽᱜᱟᱹᱨ ᱫᱤᱱ ᱢᱤᱫ ᱫᱤᱱ᱾ ᱪᱮᱫᱠᱟ ᱡᱚᱢᱟ ᱯᱮ, ᱫᱮᱠᱷᱟᱣ ᱟᱯᱮ ᱠᱟᱹᱱᱟᱹᱧ᱾ ᱧᱮᱞᱟ, ᱟᱯᱮ ᱡᱚᱢᱟ ᱠᱟᱜ ᱯᱮ, ᱟᱜᱮ ᱡᱮᱢᱛᱤ ᱡᱩᱫᱤ ᱱᱚᱝᱠᱟ ᱛᱟᱦᱮᱸ ᱠᱚᱜᱼᱟ ᱯᱷᱩᱞᱟᱹ ᱯᱷᱩᱞᱟᱹ, ᱟᱜᱮ ᱚᱱᱠᱟ ᱵᱷᱩᱜᱟᱹᱜ ᱟᱯᱮ᱾ ᱟᱦᱟ, ᱚᱱᱟ ᱥᱢᱮᱞ ᱜᱮ ᱢᱤᱫᱴᱮᱡ ᱟᱞᱜᱟ ᱜᱮ, ᱢᱟᱱᱮ ᱥᱚ ᱢᱤᱫᱴᱮᱡ ᱟᱞᱜᱟ ᱜᱮ ᱥᱚ, ᱢᱟᱱᱮ ᱟᱦᱟ᱾ ᱛᱟᱯᱚᱨᱮ ᱱᱚᱝᱠᱟ ᱛᱚᱯᱟ ᱠᱟᱛᱮ, ᱟᱨ ᱯᱩᱨᱟᱹ ᱢᱟᱱᱮ ᱪᱮᱫ ᱞᱟᱹᱭ ᱜᱮᱭᱟ ᱠᱚ, ᱤᱱᱟᱹᱝ ᱞᱟᱹᱵᱤᱫ ᱪᱚᱨᱚᱠ ᱛᱟᱦᱮᱸ ᱠᱚᱜᱼᱟ, ᱚᱸᱰᱮ ᱜᱮ ᱞᱟᱡ ᱵᱤ ᱩᱛᱟᱹᱨᱚᱜ ᱛᱟᱯᱮᱭᱟ᱾ ᱛᱟᱯᱚᱨᱮ ᱠᱟᱹᱴᱤᱡ ᱪᱩᱞᱩᱝ ᱱᱚᱝᱠᱟ ᱜᱷᱟᱱᱴᱟᱭᱟᱯᱮ, ᱟᱨ ᱠᱟᱹᱴᱤᱡ ᱪᱩᱞᱩᱝ ᱠᱷᱟᱹᱞᱤ ᱨᱚᱥᱜᱚᱞᱞᱟ ᱥᱤᱨᱟ ᱵᱟᱠᱚ ᱞᱟᱹᱭ ᱜᱮᱭᱟ ᱠᱚ, ᱚᱱᱟ ᱥᱤᱨᱟ ᱛᱮᱫ ᱫᱚᱨᱠᱟᱨ ᱛᱟᱦᱮᱱᱟ᱾ ᱦᱮᱸ, ᱦᱮᱸ, ᱞᱟᱹᱭ ᱠᱮᱭᱟᱢ, ᱤᱧ ᱵᱮᱱᱟᱣ ᱠᱮᱭᱟᱹᱧ᱾ ᱟᱦᱟ᱾ ᱫᱚᱠᱟᱱ ᱯᱷᱮᱞ᱾ ᱫᱚᱠᱟᱱ ᱨᱮ ᱩᱛᱩ ᱱᱚᱣᱟ ᱪᱮᱛᱟᱱ ᱨᱮ ᱜᱤᱰᱤ ᱜᱮᱭᱟ ᱠᱚ᱾ ᱚᱱᱟ ᱞᱟᱹᱵᱤᱫᱚᱜ ᱜᱮᱭᱟ, ᱚᱱᱟ ᱯᱷᱞᱮᱵᱚᱨ ᱜᱮ ᱪᱟᱞᱟᱜ ᱜᱮᱭᱟ᱾ ᱚᱱᱟ ᱦᱚᱸ ᱥᱚᱛᱚ ᱠᱟᱛᱷᱟ, ᱤᱧ ᱦᱚᱸ ᱚᱵᱡᱟᱨᱵᱷ ᱠᱟᱹᱫᱟᱹᱧ᱾ ᱦᱳᱭ, ᱢᱟᱱᱮ ᱫᱚᱠᱟᱱ ᱨᱮ ᱡᱚᱢ ᱥᱚᱢᱚᱭ ᱱᱚᱣᱟ ᱞᱩᱪᱤ ᱪᱮᱛᱟᱱ ᱨᱮᱜᱮ ᱩᱛᱩ ᱫᱚ ᱮᱢ ᱜᱮᱭᱟ ᱠᱚ, ᱛᱚ ᱚᱱᱟ ᱯᱩᱨᱟᱹ ᱤᱭᱟᱹ ᱪᱟᱵᱟᱜ ᱜᱮᱭᱟ᱾ ᱨᱟᱹᱥᱠᱟᱹᱭᱮᱫᱟᱢ ᱛᱚ? ᱮᱠᱪᱩᱭᱮᱞᱤ ᱥᱚᱛᱚ ᱠᱟᱛᱷᱟ ᱞᱟᱹᱭ, ᱚᱱᱠᱟ ᱫᱚ ᱤᱧ ᱫᱚ ᱵᱟᱝ ᱢᱮᱛᱟ ᱠᱟᱫᱮ, ᱟᱡ ᱡᱚᱢ ᱥᱟᱱᱟ ᱠᱟᱫᱮ ᱛᱮᱦᱮᱧ ᱫᱚ, ᱚᱱᱟ ᱠᱷᱟᱹᱛᱤᱨ ᱛᱮ ᱵᱮᱱᱟᱣᱮᱫᱼᱟᱭ᱾ ᱚᱱᱟ ᱫᱚ ᱚᱞᱨᱮᱰᱤ ᱞᱟᱹᱭ ᱦᱩᱭ ᱠᱟᱹᱧ᱾ ᱤᱧ ᱫᱚ ᱥᱚᱛᱭᱚ ᱠᱟᱛᱷᱟ ᱞᱟᱹᱭ ᱜᱮᱭᱟᱹᱧ᱾ ᱵᱩᱡᱷᱟᱹᱣ ᱠᱮᱫᱟ ᱯᱮ ᱛᱚ? ᱥᱚᱛᱭᱚ ᱠᱟᱛᱷᱟ, ᱟᱡ ᱛᱤᱥ ᱡᱚᱢ ᱥᱟᱱᱟᱭ ᱜᱮᱭᱟ, ᱤᱱ ᱦᱤᱞᱳᱜ ᱤᱧᱟᱹᱜ ᱵᱷᱟᱜᱮ ᱧᱟᱢᱚᱜ ᱜᱮᱭᱟ᱾ ᱮᱠᱪᱩᱭᱮᱞᱤ ᱛᱮᱦᱮᱧᱟᱜ ᱣᱮᱫᱟᱨ ᱟᱹᱰᱤ ᱪᱚᱨᱚᱠ ᱥᱮ, ᱱᱚᱝᱠᱟ ᱣᱮᱫᱟᱨ ᱛᱮᱦᱮᱧ, ᱢᱟᱱᱮ ᱱᱟ ᱥᱤᱛᱩᱝ ᱱᱟ ᱩᱫᱽᱜᱟᱹᱨ, ᱟᱹᱰᱤ ᱪᱚᱨᱚᱠ᱾ ᱟᱨ ᱦᱚᱭ ᱠᱷᱟᱹᱞᱤ ᱦᱚᱭᱮᱜᱼᱟᱭ ᱦᱟᱞᱠᱟ ᱦᱟᱞᱠᱟ, ᱟᱨ ᱫᱟᱜ ᱦᱚᱸ ᱚᱱᱠᱟ ᱵᱟᱝ ᱧᱩᱨᱩᱜ ᱠᱟᱱᱟ, ᱛᱚ ᱚᱱᱟ ᱠᱷᱟᱹᱛᱤᱨ ᱛᱮ ᱛᱮᱦᱮᱧ ᱱᱚᱣᱟ᱾ ᱥᱮᱛᱟᱜ ᱵᱮᱲᱟ ᱨᱮᱱᱟᱜ ᱡᱚᱢ ᱵᱟᱲᱟ ᱠᱚ ᱪᱟᱵᱟᱣᱮᱱ ᱛᱟᱹᱞᱤᱧᱟ᱾ ᱱᱤᱛᱚᱜ ᱤᱧ ᱱᱚᱣᱟ ᱠᱚ ᱡᱷᱚᱛᱚ ᱵᱟᱡᱟᱨ ᱠᱷᱚᱱ ᱚᱠᱟ ᱠᱚ ᱟᱹᱜᱩ ᱟᱠᱟᱫ, ᱚᱱᱟ ᱠᱚ ᱡᱷᱚᱛᱚ ᱯᱷᱨᱤᱡᱽ ᱨᱮ ᱥᱟᱢᱵᱟᱭᱤᱧ, ᱛᱟᱨᱯᱚᱨ ᱪᱚᱸᱫᱟᱭᱤᱧ, ᱟᱹᱰᱤ ᱜᱟᱱ ᱠᱟᱹᱢᱤ ᱢᱮᱱᱟᱜᱼᱟ᱾ ᱟᱨ ᱥᱳᱱᱟ ᱫᱚ ᱱᱤᱛᱚᱜ ᱪᱷᱩᱴᱟᱹᱣ ᱠᱟᱱᱟᱭ ᱮᱰᱤᱴ ᱞᱟᱹᱜᱤᱫ ᱢᱤᱫᱴᱟᱝ ᱵᱷᱤᱰᱤᱭᱳ᱾ ᱟᱨ ᱛᱮᱦᱮᱧ ᱵᱟᱡᱟᱨ ᱠᱷᱚᱱ ᱪᱮᱫ ᱠᱚ ᱟᱹᱜᱩ ᱟᱠᱟᱫ ᱫᱮᱠᱷᱟᱭᱮᱫ ᱯᱮᱭᱟᱹᱧ᱾ ᱱᱚᱣᱟ ᱟᱲᱟᱜ ᱟᱹᱜᱩ ᱟᱠᱟᱫ, ᱯᱩᱨᱟᱹᱭ ᱟᱲᱟᱜ ᱞᱟᱹᱭ ᱜᱮᱭᱟ ᱠᱚ ᱥᱟᱱᱛᱟᱲ ᱛᱮ᱾ ᱟᱨ ᱟᱹᱞᱩ, ᱯᱮᱸᱭᱟᱡᱽ, ᱱᱚᱣᱟ ᱠᱚ ᱟᱹᱜᱩ ᱟᱠᱟᱫ᱾ ᱟᱨ ᱟᱨᱚ ᱟᱹᱰᱤ ᱜᱟᱱ ᱥᱚᱵᱽᱡᱤ ᱠᱚ ᱟᱹᱜᱩ ᱟᱠᱟᱫ᱾ ᱡᱚᱛᱚ ᱫᱚᱦᱚ ᱟᱠᱟᱫᱟᱹᱧ ᱯᱷᱨᱤᱡᱽ ᱨᱮ, ᱫᱮᱠᱷᱟᱭᱮᱫ ᱯᱮᱭᱟᱹᱧ᱾ ᱱᱚᱣᱟ ᱠᱚᱨᱮ ᱫᱚᱦᱚ ᱟᱠᱟᱫᱟᱹᱧ᱾ ᱵᱷᱮᱱᱰᱤ ᱟᱹᱜᱩ ᱟᱠᱟᱫ, ᱛᱟᱨᱯᱚᱨ ᱠᱟᱸᱠᱲᱤ ᱟᱹᱜᱩ ᱟᱠᱟᱫ, ᱵᱮᱸᱜᱟᱲ, ᱱᱚᱣᱟ ᱨᱮ ᱩᱪᱪᱷᱟᱹ ᱢᱮᱱᱟᱜᱼᱟ, ᱠᱩᱸᱫᱽᱨᱤ, ᱴᱚᱢᱮᱴᱳ, ᱱᱚᱰᱮ ᱟᱹᱜᱩ ᱠᱟᱭ ᱥᱚᱡᱽᱱᱮ ᱰᱟᱴᱷᱟ, ᱟᱨ ᱱᱚᱰᱮ ᱫᱚ ᱦᱩᱭᱩᱜ ᱠᱟᱱᱟ ᱱᱚᱣᱟ ᱜᱮ ᱵᱚᱨᱵᱚᱴᱤ᱾ ᱟᱞᱮ ᱵᱮᱝᱜᱚᱞᱤ ᱛᱮᱢᱟ ᱵᱚᱨᱵᱚᱴᱤ ᱞᱟᱹᱭ ᱜᱮᱭᱟᱞᱮ, ᱩᱱᱤ ᱢᱟ ᱵᱚᱨᱵᱚᱴᱤ ᱢᱮᱛᱟ ᱠᱟᱫᱮᱭᱟᱹᱧ, ᱩᱱᱤ ᱢᱟ ᱪᱟᱞᱟᱣ ᱠᱟᱛᱮ ᱪᱮᱫ ᱞᱟᱹᱭ ᱠᱮᱭᱟᱭ, ᱩᱱᱠᱩ ᱞᱟᱹᱭ ᱠᱮᱭᱟ ᱠᱚ ᱪᱮᱫ ᱠᱚᱪᱚᱝ ᱞᱟᱹᱭ ᱠᱮᱭᱟ, ᱵᱟᱝ ᱵᱩᱡᱷᱟᱹᱣ ᱫᱟᱲᱮᱭᱟᱜ ᱠᱟᱱᱟᱞᱮ᱾ ᱟᱨ ᱱᱚᱣᱟ ᱞᱟᱣ ᱟᱹᱜᱩ ᱠᱟᱹᱧ, ᱢᱟᱱᱮ ᱦᱚᱛᱚᱫ, ᱟᱨ ᱱᱚᱣᱟ ᱠᱚᱦᱚᱸᱰᱟ ᱠᱚ ᱟᱹᱜᱩ ᱠᱟᱭ, ᱟᱨ ᱪᱮᱫ ᱦᱚᱸ ᱵᱟᱝᱟ, ᱵᱟᱥ ᱤᱱᱟᱹᱜ ᱜᱮ ᱟᱹᱜᱩ ᱠᱟᱭ᱾ ᱟᱨ ᱦᱟᱹᱠᱩ ᱢᱟ ᱦᱟᱹᱠᱩ ᱪᱮᱫ ᱠᱚ ᱟᱹᱜᱩ ᱠᱟᱭ? ᱦᱟᱹᱠᱩ ᱥᱳᱱᱟ, ᱟᱢ ᱞᱟᱹᱭ ᱠᱮᱫᱟᱢ ᱯᱮᱭᱟ ᱦᱟᱹᱠᱩ? ᱠᱚᱨᱟᱱᱰᱤ ᱫᱚ? ᱱᱚᱣᱟ ᱫᱚ ᱠᱟᱴᱟ ᱯᱚᱱᱟ ᱟᱹᱜᱩ ᱠᱟᱭ, ᱱᱚᱣᱟ ᱫᱚ ᱪᱤᱝᱲᱤ ᱟᱹᱜᱩ ᱠᱟᱭ, ᱱᱚᱣᱟ ᱫᱚ ᱯᱩᱴᱷᱤ ᱟᱹᱜᱩ ᱠᱟᱭ᱾ ᱟᱨ ᱠᱚᱨᱟᱱᱰᱤ ᱫᱚ? ᱠᱚᱨᱟᱱᱰᱤ? ᱞᱟᱹᱭ ᱠᱮᱫᱟᱢ ᱠᱚᱨᱟᱱᱰᱤ ᱦᱟᱹᱠᱩ ᱟᱹᱜᱩ ᱠᱟᱹᱧ᱾ ᱯᱮᱭᱟ ᱦᱟᱹᱠᱩ ᱥᱮ? ᱦᱳᱭ᱾ ᱯᱮᱭᱟ ᱦᱟᱹᱠᱩ ᱠᱚ ᱱᱩᱠᱩ ᱠᱚ ᱪᱮᱫ ᱪᱮᱫ ᱧᱮᱞ ᱧᱟᱢ ᱠᱮᱭᱟ? ᱠᱟᱴᱟ ᱯᱚᱱᱟ? ᱦᱮᱸ᱾ ᱪᱤᱝᱲᱤ? ᱦᱮᱸ᱾ ᱟᱨ ᱯᱩᱴᱷᱤ᱾ ᱭᱟ, ᱚᱱᱟ ᱯᱩᱴᱷᱤ ᱜᱮ ᱞᱟᱹᱭ ᱜᱮᱭᱟ ᱠᱚ᱾ ᱥᱟᱱᱛᱟᱲ ᱛᱮᱫᱚ ᱯᱩᱴᱷᱤ ᱞᱟᱹᱭ ᱜᱮᱭᱟ ᱠᱚ, ᱯᱩᱴᱷᱤ ᱦᱟᱹᱠᱩ᱾ ᱦᱳᱭ᱾ ᱩᱲᱤᱭᱟᱹ ᱛᱮᱫᱚ ᱠᱚᱨᱟᱱᱰᱤ ᱞᱟᱹᱭ ᱜᱮᱭᱟ ᱠᱚ᱾ ᱟᱯᱮ ᱫᱚ ᱯᱩᱴᱷᱤ, ᱯᱩᱴᱷᱤ, ᱯᱩᱴᱷᱤ᱾ ᱥᱟᱱᱛᱟᱲ ᱛᱮ ᱯᱩᱴᱷᱤ ᱦᱟᱹᱠᱩ ᱜᱮ ᱛᱚ ᱞᱟᱹᱭ᱾ ᱯᱩᱴᱷᱤ, ᱯᱩᱴᱷᱤ ᱦᱟᱹᱠᱩ᱾ ᱦᱳᱭ᱾ ᱯᱩᱱᱴᱤ ᱫᱚ ᱵᱟᱝᱟ, ᱯᱩᱱᱴᱤ ᱫᱚ ᱵᱟᱝᱟ᱾ ᱯᱩᱱᱴᱤ ᱫᱚ ᱯᱩᱴᱷᱤ, ᱦᱳᱭ, ᱦᱳᱭ᱾ ᱯᱩᱴᱷᱤ ᱦᱟᱹᱠᱩ᱾ ᱦᱳᱭ᱾ ᱟᱨ ᱥᱟᱱᱛᱟᱲ ᱛᱮ ᱪᱤᱝᱲᱤ ᱢᱟᱥ, ᱵᱮᱝᱜᱚᱞᱤ ᱛᱮᱫᱚ ᱪᱤᱝᱲᱤ ᱪᱮᱫ ᱞᱟᱹᱭᱟ? ᱥᱟᱱᱛᱟᱲ ᱛᱮ ᱞᱟᱹᱭ ᱢᱮᱥᱮ, ᱤᱪᱟᱹᱜ ᱦᱟᱹᱠᱩ᱾ ᱚ ᱦᱚ᱾ ᱚᱱᱟ ᱪᱮᱫ ᱦᱚᱸ ᱵᱟᱭ ᱵᱟᱰᱟᱭᱟ᱾ ᱤᱧ ᱠᱩᱞᱤᱧ ᱢᱮ, ᱯᱟᱨᱜᱟᱱᱟ ᱠᱟᱹᱱᱟᱹᱧ᱾ ᱟᱨ ᱟᱢ ᱫᱚ ᱪᱤᱠᱟᱹᱭᱟᱢ ᱱᱚᱰᱮ ᱫᱩᱲᱩᱵ ᱫᱩᱲᱩᱵ? ᱮᱰᱤᱴ ᱮᱢ? ᱦᱳᱭ, ᱛᱮᱦᱮᱧ ᱞᱟᱹᱜᱤᱫ ᱢᱤᱫᱴᱤᱡ ᱵᱷᱤᱰᱤᱭᱳ ᱮᱰᱤᱴ ᱤᱧ᱾ ᱟᱨ ᱢᱤᱫᱴᱤᱡ ᱟᱜᱮ ᱮᱰᱤᱴ ᱢᱮ, ᱛᱟᱨᱯᱚᱨᱮ᱾ ᱟᱨ ᱪᱮᱫ ᱠᱚᱪᱚ ᱟᱹᱜᱩ ᱠᱟᱭ ᱩᱱᱤ ᱯᱩᱴᱷᱤ ᱦᱟᱹᱠᱩ ᱱᱤᱛᱚᱜ ᱟᱹᱜᱩ ᱠᱟᱭ, ᱚᱠᱚᱭ ᱥᱟᱞᱟᱭᱟᱭ ᱱᱚᱣᱟ ᱯᱩᱴᱷᱤ ᱦᱟᱹᱠᱩ ᱱᱤᱛᱚᱜ ᱫᱚ? ᱦᱮᱸ? ᱚᱠᱚᱭ ᱥᱟᱞᱟᱭᱟᱭ? ᱥᱳᱱᱟ? ᱛᱚ ᱪᱚᱞᱚ, ᱛᱮᱦᱮᱧ ᱡᱟᱦᱟᱱᱟᱜ ᱢᱤᱫᱴᱟᱝ ᱩᱛᱩᱭᱟᱹᱧ ᱱᱟᱦᱟᱜ ᱱᱤᱛᱚᱜ ᱥᱟᱞᱟ ᱞᱟᱹᱜᱤᱫ᱾ ᱱᱤᱛᱚᱜ ᱱᱚᱣᱟ ᱥᱟᱞᱟ ᱦᱩᱭᱩᱜ ᱛᱤᱧᱟ᱾ ᱤᱧ ᱢᱟ ᱵᱟᱰᱟᱭ ᱦᱚᱸ ᱵᱟᱝ ᱵᱟᱰᱟᱭ ᱜᱮ ᱡᱮ ᱯᱩᱴᱷᱤ ᱦᱟᱹᱠᱩ ᱟᱹᱜᱩ ᱠᱟᱭ᱾ ᱩᱱᱤ ᱫᱚ ᱞᱟᱹᱭ ᱠᱮᱫ ᱠᱚᱨᱟᱱᱰᱤ ᱦᱟᱹᱠᱩ ᱟᱹᱜᱩ ᱠᱟᱭ, ᱠᱟᱴᱷᱟ ᱯᱚᱱᱟ ᱟᱹᱜᱩ ᱠᱟᱭ ᱟᱨ ᱪᱤᱝᱲᱤ, ᱢᱟᱱᱮ ᱤᱪᱟᱹᱜ ᱦᱟᱹᱠᱩ ᱟᱹᱜᱩ ᱠᱟᱭ᱾ ᱟᱫᱚ ᱤᱧ ᱵᱷᱟᱵᱤᱧ ᱥᱟᱞᱟᱭᱟᱹᱧ ᱱᱟᱦᱟᱜ᱾ ᱳ ᱵᱟᱵᱟ, ᱱᱤᱛᱚᱜ ᱠᱷᱩᱞᱟᱹ ᱠᱟᱛᱮ ᱧᱮᱞᱤᱧ ᱡᱮ ᱯᱩᱴᱷᱤ ᱦᱟᱹᱠᱩ᱾ ᱱᱤᱛᱚᱜ ᱱᱚᱣᱟ ᱯᱩᱴᱷᱤ ᱦᱟᱹᱠᱩ ᱥᱟᱞᱟ, ᱵᱟᱯᱨᱮ, ᱟᱹᱰᱤ ᱠᱚᱥᱴᱚᱠᱚᱨ ᱵᱮᱯᱟᱨ᱾ ᱛᱚ ᱪᱚᱞᱚ, ᱱᱚᱣᱟ ᱠᱚ ᱥᱟᱞᱟ ᱞᱟᱹᱜᱤᱫ ᱟᱵᱟᱨ ᱪᱚᱸᱫᱟ ᱢᱮᱱᱟᱜ ᱛᱤᱧᱟ᱾ ᱛᱟᱨᱯᱚᱨᱮ ᱢᱟ ᱟᱨᱚ ᱟᱹᱰᱤ ᱜᱟᱱ ᱠᱟᱹᱢᱤ ᱠᱚ ᱢᱮᱱᱟᱜ ᱜᱮᱭᱟ, ᱥᱟᱶᱛᱮ ᱛᱟᱞᱟ ᱛᱟᱞᱟ ᱨᱮ ᱜᱚᱲᱚᱭᱤᱧᱟᱭ ᱱᱟᱦᱟᱜ᱾ ᱱᱤᱛᱚᱜ ᱫᱚ ᱟᱨ ᱵᱟᱭ ᱜᱚᱲᱚᱭᱤᱧᱟ, ᱵᱟᱰᱟᱭ ᱜᱤᱭᱟᱹᱧ᱾ ᱱᱤᱛᱚᱜ ᱫᱚ ᱫᱩᱲᱩᱵ ᱟᱠᱟᱱᱟᱭ, ᱞᱟᱹᱭᱮᱫᱟᱭ ᱮᱰᱤᱴ ᱮᱫ ᱟᱹᱧ ᱵᱷᱤᱰᱤᱭᱳ᱾ ᱛᱚ ᱢᱤᱫᱴᱟᱝ ᱥᱚᱨᱴᱥ ᱵᱷᱤᱰᱤᱭᱳ ᱮᱰᱤᱴ ᱮᱫᱟᱭ, ᱟᱨ ᱚᱱᱟ ᱫᱚ ᱟᱹᱰᱤ ᱫᱤᱱ ᱠᱷᱚᱱ ᱜᱮ ᱟᱡᱟᱜ ᱢᱟᱱᱮ ᱯᱷᱮᱵᱟᱨᱮᱴ ᱥᱚᱝ ᱛᱮ ᱯᱷᱮᱵᱟᱨᱮᱴ ᱵᱷᱟᱵᱮ ᱵᱮᱱᱟᱣ ᱠᱟᱭ᱾ ᱛᱚ ᱟᱥᱟᱭ ᱟᱹᱧ ᱟᱯᱮ ᱡᱚᱛᱚ ᱠᱩᱥᱤᱭᱟᱜ ᱯᱮ ᱱᱟᱦᱟᱜ᱾ ᱞᱚᱜᱚᱱ ᱜᱮ ᱵᱷᱤᱰᱤᱭᱳ ᱟᱲᱟᱜ ᱟᱹᱞᱤᱧ ᱱᱟᱦᱟᱜ, ᱛᱚ ᱧᱮᱞ ᱫᱟᱲᱮᱭᱟᱜ ᱯᱮ᱾ ᱟᱹᱰᱤ ᱠᱚᱥᱴᱚ ᱛᱮ, ᱟᱹᱰᱤ ᱠᱚᱥᱴᱚ ᱛᱮ ᱱᱚᱣᱟ ᱵᱟᱪᱷᱟᱣ ᱦᱩᱭ ᱠᱮᱜ ᱟᱹᱧ᱾ ᱱᱤᱛᱚᱜ ᱪᱷᱟᱸᱠᱟᱭᱮᱫ ᱟᱹᱧ᱾ ᱟᱨ ᱥᱳᱱᱟ ᱫᱚ ᱪᱮᱫ ᱡᱮ ᱮᱰᱤᱴ ᱮᱫᱟᱭ ᱟᱡ ᱜᱮ ᱵᱟᱰᱟᱭᱟᱭ, ᱮᱱᱟᱝ ᱠᱷᱚᱱ ᱮᱰᱤᱴ ᱨᱮᱜᱮ ᱢᱮᱱᱟᱭᱟᱭ᱾ 1 ᱜᱷᱚᱱᱴᱟ ᱜᱟᱱ ᱦᱩᱭᱱᱟ, ᱢᱮᱛᱟᱭ ᱠᱟᱹᱱᱟᱹᱧ ᱪᱤᱠᱟᱹᱭᱮᱫ ᱟᱢ? 1 ᱜᱷᱚᱱᱴᱟ ᱫᱚ ᱵᱟᱝᱟ, ᱢᱚᱴᱟᱢᱩᱴᱤ ᱴᱟᱭᱤᱢ ᱦᱩᱭ ᱠᱟᱱᱟ᱾ ᱞᱟᱹᱭᱮᱫ ᱟᱭ ᱠᱟᱹᱢᱤᱭᱮᱫ ᱟᱹᱧ᱾ ᱛᱟᱨᱯᱚᱨᱮ ᱫᱮᱠᱷᱟ ᱜᱮᱞᱚ ᱱᱚᱰᱮ ᱦᱮᱡ ᱠᱟᱛᱮ ᱧᱮᱞᱮᱫ ᱟᱹᱧ ᱡᱮ ᱮᱰᱤᱴ ᱠᱚ ᱵᱟᱹᱜᱤ ᱠᱟᱛᱮ ᱩᱱᱤ ᱫᱚ ᱚᱱᱞᱟᱭᱤᱱ ᱥᱚᱯᱤᱝ ᱪᱷᱩᱴᱟᱹᱣ ᱟᱠᱟᱱᱟᱭ᱾ ᱚᱱᱞᱟᱭᱤᱱ ᱨᱮ ᱪᱮᱫ ᱠᱚᱪᱚ ᱚᱨᱰᱟᱨ ᱮᱫᱼᱟ᱾ ᱟᱨ ᱧᱮᱞ ᱫᱟᱲᱮᱭᱟᱜ ᱠᱟᱱᱟ ᱯᱮ, ᱤᱧᱟᱹᱜ ᱱᱚᱣᱟ ᱢᱟ ᱵᱟᱹᱭ ᱵᱟᱹᱭᱛᱮ ᱠᱚᱢ ᱤᱫᱤᱜ ᱠᱟᱱᱟ᱾ ᱟᱹᱰᱤ ᱜᱟᱱ ᱦᱚᱲ ᱟᱹᱰᱤ ᱜᱟᱱ ᱥᱟᱡᱮᱥᱚᱱ ᱮᱢ ᱟᱠᱟᱫᱤᱧᱟ ᱯᱮ, ᱛᱚ ᱟᱹᱰᱤ ᱟᱹᱰᱤ ᱥᱟᱨᱦᱟᱣ᱾ ᱤᱧ ᱴᱨᱟᱭ ᱟᱹᱧ᱾ ᱟᱨ ᱤᱧ ᱥᱟᱶ ᱥᱟᱶᱛᱮ ᱥᱳᱱᱟ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ ᱥᱮ ᱵᱟᱝᱟ? ᱠᱟᱹᱴᱤᱡ ᱫᱮᱠᱷᱟᱣ ᱢᱮᱥᱮ, ᱟᱢᱟᱜ ᱯᱟᱠᱚᱲᱟ ᱠᱟᱹᱴᱤᱡ ᱪᱮᱫ ᱫᱮᱠᱷᱟᱣ ᱢᱮ᱾ ᱱᱩᱭ ᱫᱚ ᱤᱧᱤᱡ ᱜᱤᱫᱽᱨᱟᱹ ᱠᱟᱱ ᱛᱤᱧᱟ᱾ ᱱᱚᱰᱮ ᱤᱧ ᱢᱤᱫᱴᱟᱝ ᱟᱹᱰᱤ ᱫᱩᱞᱟᱹᱲ ᱛᱮ ᱫᱚᱦᱚ ᱠᱟᱹᱫᱟᱹᱧ, ᱛᱤᱥ ᱦᱚᱸ ᱵᱟᱝ ᱛᱚᱯᱟᱜ ᱠᱟᱹᱧ᱾ ᱥᱚᱛᱚ ᱫᱟ, ᱤᱧ ᱱᱚᱣᱟ ᱱᱟᱠᱤ ᱟᱡᱟᱜ ᱜᱤᱫᱽᱨᱟᱹ ᱠᱟᱱᱟ᱾ ᱟᱹᱰᱤ ᱵᱟᱱᱴᱤ ᱜᱮ ᱧᱮᱞᱚᱜ ᱠᱟᱱᱟ ᱱᱚᱣᱟ, ᱟᱨ ᱤᱧ ᱥᱟᱶ ᱥᱟᱶᱛᱮ ᱩᱱᱤᱭᱟᱜ ᱦᱚᱸ ᱦᱩᱭᱩᱜ ᱠᱟᱱᱟ᱾ ᱩᱱᱤᱭᱟᱜ ᱫᱚ ᱞᱟᱦᱟᱨᱮ ᱱᱚᱰᱮ ᱦᱩᱭ ᱞᱮᱱᱟ, ᱱᱤᱛᱚᱜ ᱫᱚ ᱱᱚᱰᱮ ᱦᱩᱭ ᱠᱟᱱᱟ᱾ ᱯᱟᱯᱤ, ᱩᱱᱤ ᱴᱷᱮᱱ ᱠᱷᱚᱱ ᱜᱮ ᱦᱮᱡ ᱠᱟᱱᱟ, ᱤᱧ ᱴᱷᱮᱱ ᱠᱷᱚᱱ᱾ ᱩᱱᱤᱭᱟᱜ ᱫᱚ ᱥᱚᱵ ᱥᱚᱢᱚᱭ ᱜᱮ ᱦᱩᱭᱩᱜ ᱜᱮᱭᱟ᱾ ᱟᱨ ᱪᱮᱫ ᱚᱨᱰᱟᱨ ᱮᱫ ᱟᱢ? ᱚᱨᱰᱟᱨ ᱠᱷᱟᱱ ᱚᱨᱰᱟᱨ ᱢᱮ, ᱠᱤᱱᱛᱩ ᱯᱩᱭᱥᱟᱹ ᱠᱚᱫᱚ ᱤᱧ ᱵᱟᱝ ᱮᱢ ᱫᱟᱲᱮᱭᱟᱜᱼᱟ᱾ ᱟᱢᱟᱜ ᱯᱩᱭᱥᱟᱹ ᱠᱷᱚᱱ ᱜᱮ? ᱵᱟᱝᱟ᱾ ᱤᱧ ᱴᱷᱮᱱ ᱯᱩᱭᱥᱟᱹ ᱵᱟᱹᱪᱩᱜ᱾ ᱤᱧ ᱴᱷᱮᱱ ᱫᱚ ᱵᱟᱹᱱᱩᱜᱼᱟ᱾ ᱤᱧᱟᱹᱜ ᱦᱚᱸ ᱟᱹᱰᱤ ᱫᱤᱱ ᱠᱷᱚᱱ ᱟᱹᱰᱤ ᱜᱟᱱ ᱠᱤᱪᱷᱩ ᱣᱤᱥ ᱞᱤᱥᱴ ᱨᱮ ᱫᱚᱦᱚ ᱠᱟᱹᱧ, ᱠᱤᱱᱛᱩ ᱢᱤᱫ ᱡᱮᱠᱷᱟ ᱦᱚᱸ ᱵᱟᱝ ᱦᱟᱛᱟᱣ ᱫᱟᱲᱮᱭᱟᱜ ᱠᱟᱹᱱᱟᱹᱧ᱾ ᱠᱤᱨᱤᱧ ᱜᱮ ᱵᱟᱭ ᱠᱤᱨᱤᱧ ᱟᱹᱧ ᱠᱟᱱᱟ᱾ ᱢᱤᱫ ᱥᱮᱨᱢᱟ ᱦᱩᱭ ᱞᱮᱱᱟ, ᱠᱷᱟᱹᱞᱤ ᱟᱡ ᱜᱮ ᱠᱤᱨᱤᱧᱮᱜᱼᱟᱭ, ᱟᱡ ᱜᱮ ᱠᱤᱨᱤᱧᱮᱜᱼᱟᱭ᱾ ᱢᱟᱱᱮ ᱤᱧ ᱱᱚᱣᱟ ᱚᱲᱟᱜ ᱨᱮ ᱩᱪᱟᱹᱲ ᱯᱚᱨᱮ ᱩᱭᱦᱟᱹᱨᱮᱜ ᱟᱹᱧ ᱢᱤᱫ ᱡᱮᱠᱷᱟ ᱦᱚᱸ ᱤᱧ ᱵᱟᱝ ᱥᱚᱯᱤᱝ ᱟᱠᱟᱫᱟᱹᱧ᱾ ᱢᱤᱫ ᱪᱟᱸᱫᱚ ᱦᱩᱭ ᱟᱠᱟᱱᱟ ᱩᱪᱟᱹᱲ ᱟᱠᱟᱱᱟ ᱨᱮ᱾ ᱢᱤᱫ ᱪᱟᱸᱫᱚ ᱫᱚ 3-4 ᱪᱟᱸᱫᱚ ᱦᱩᱭᱱᱟ᱾ ᱦᱮᱸ, ᱯᱷᱮᱵᱽᱨᱩᱣᱟᱨᱤ, ᱢᱟᱨᱪ᱾ ᱛᱚ ᱯᱷᱮᱵᱽᱨᱩᱣᱟᱨᱤ, ᱢᱟᱨᱪ, ᱱᱚᱣᱟ ᱮᱯᱨᱤᱞ ᱞᱟᱥᱴ᱾ ᱮᱯᱨᱤᱞ ᱪᱟᱹᱞᱩ ᱟᱠᱟᱱᱟ, 3 ᱪᱟᱸᱫᱚ ᱦᱚᱸ ᱟᱹᱣᱨᱤ ᱦᱩᱭᱩᱜᱼᱟ᱾ ᱵᱟᱯ ᱨᱮ, ᱧᱮᱞᱮᱜᱼᱟ ᱯᱮ ᱛᱚ? ᱟᱨ ᱤᱧᱟᱹᱜ ᱱᱟᱦᱤ ᱦᱩᱭᱱᱟ 2000, ᱵᱟᱯᱞᱟᱜ ᱯᱚᱨᱮ ᱵᱚᱞᱮ ᱠᱤᱨᱤᱧ ᱜᱮ ᱵᱟᱝ ᱦᱩᱭ ᱟᱠᱟᱱ ᱛᱤᱧᱟᱹ᱾ ᱚ, ᱫᱮᱠᱷᱤ ᱤᱧ ᱦᱚᱸ ᱟᱹᱰᱤ ᱜᱟᱱ ᱠᱤᱪᱷᱩ ᱟᱱᱰᱟᱨ ᱯᱮᱱᱴ ᱠᱤᱨᱤᱧ ᱢᱮᱛᱟ ᱞᱤᱫᱤᱧ, ᱚᱱᱟ ᱦᱚᱸ᱾ ᱡᱷᱚᱛᱚ ᱜᱮ ᱤᱧ ᱜᱮ ᱠᱤᱨᱤᱧ ᱟᱹᱧ ᱥᱮ, ᱟᱡᱟᱜ ᱚᱠᱟ ᱫᱚᱨᱠᱟᱨᱤ ᱡᱤᱱᱤᱥ ᱚᱱᱟ ᱫᱚ ᱟᱡ ᱦᱚᱭᱛᱳ ᱠᱤᱨᱤᱧ ᱫᱟᱲᱮᱭᱟᱜᱼᱟ, ᱵᱟᱝᱟ ᱤᱧ ᱡᱚᱛᱚ ᱠᱷᱚᱱᱟᱜ ᱵᱷᱳᱨ ᱪᱟᱞᱟᱣ ᱠᱟᱛᱮ ᱠᱤᱨᱤᱧ ᱟᱹᱜᱩᱭᱟᱹᱧ᱾ ᱤᱧ ᱴᱷᱮᱱ ᱢᱟ ᱯᱩᱭᱥᱟᱹ ᱵᱟᱹᱪᱩᱜ᱾ ᱤᱧ ᱡᱚᱛᱚ ᱠᱷᱚᱱᱟᱜ ᱵᱟᱝ ᱠᱤᱨᱤᱧ ᱠᱟᱛᱮ ᱟᱹᱜᱩᱭᱟᱹᱧ, ᱛᱚᱛᱚ ᱠᱷᱚᱱᱟᱜ ᱵᱟᱭ ᱦᱚᱨᱚᱜᱟ᱾ ᱟᱪᱪᱷᱟ ᱢᱟᱥᱮ ᱫᱚ, ᱢᱟᱱᱮ ᱩᱱᱤᱭᱟᱜ ᱡᱟ ᱢᱟᱱᱮ ᱜᱮᱧᱡᱤ ᱠᱚ ᱡᱟ ᱠᱤᱪᱷᱩ ᱞᱟᱜᱟᱜ ᱜᱮᱭᱟ, ᱞᱩᱝᱜᱤ ᱢᱩᱝᱜᱤ ᱠᱚ ᱡᱚᱛᱚ ᱤᱧ ᱜᱮ ᱠᱤᱨᱤᱧ ᱠᱟᱛᱮ ᱟᱹᱜᱩᱭ ᱜᱮᱭᱟᱹᱧ᱾ ᱟᱡ ᱴᱳᱴᱟᱞᱤ ᱜᱮ ᱵᱟᱭ ᱪᱟᱞᱟᱜ ᱜᱮᱭᱟᱭ ᱯᱩᱨᱟᱹ, ᱢᱟᱱᱮ ᱚᱲᱮᱡᱟᱜ ᱦᱚᱨᱚᱜᱟᱭ᱾ ᱦᱮ ᱵᱷᱚᱜᱚᱵᱟᱱ, ᱚᱲᱮᱡᱟᱜ ᱦᱚᱨᱚᱜ ᱫᱚ ᱵᱟᱭ ᱪᱟᱞᱟᱜ ᱜᱮᱭᱟ᱾ ᱧᱮᱞ ᱯᱮ ᱱᱩᱭ ᱠᱚᱧᱡᱩᱥ, ᱧᱮᱞᱮ ᱯᱮ᱾ ᱮᱠᱴᱩ ᱢᱚᱥᱟ ᱫᱮᱠᱷᱟᱭ ᱫᱟᱢ, ᱫᱮᱠᱷᱟᱭ ᱫᱟᱢ᱾ ᱟᱨ ᱩᱫᱽᱜᱟᱹᱨ ᱢᱟ ᱩᱫᱽᱜᱟᱹᱨ ᱧᱩᱨ ᱟᱠᱟᱱᱟ᱾ ᱤᱧ ᱵᱷᱟᱹᱵᱤ ᱞᱤᱧ ᱥᱮᱛᱟᱜ ᱨᱮ ᱣᱮᱫᱟᱨ ᱧᱮᱞ ᱛᱮ ᱡᱮ ᱛᱮᱦᱮᱧ ᱫᱚ ᱟᱹᱰᱤ ᱪᱚᱨᱚᱠ ᱣᱮᱫᱟᱨ ᱛᱟᱦᱮᱱᱟ ᱱᱟ, ᱠᱤᱱᱛᱩ ᱧᱮᱞ ᱠᱮᱜ ᱤᱧ ᱵᱟᱝᱟ, ᱡᱮᱭᱥᱮ ᱥᱮᱭᱥᱮ, ᱢᱟᱱᱮ ᱥᱤᱛᱩᱝ ᱧᱩᱨ ᱮᱱᱟ᱾ ᱟᱨ ᱛᱟᱨ ᱢᱚᱫᱽᱫᱷᱮ ᱠᱟᱨᱮᱱᱴ ᱪᱟᱞᱟᱣ ᱟᱠᱟᱱᱟ, ᱵᱮᱥ ᱵᱟᱝ ᱵᱩᱡᱷᱟᱹᱜ ᱠᱟᱱᱟ᱾ ᱟᱨ ᱤᱧ ᱵᱟᱹᱭᱥᱟᱹᱣ ᱠᱟᱹᱧ ᱱᱤᱛᱚᱜ ᱜᱮ ᱩᱛᱩ ᱛᱮᱭᱟᱨᱚᱜ ᱤᱧ, ᱱᱤᱛᱚᱜ ᱜᱮ ᱩᱛᱩ ᱠᱚᱢᱯᱞᱤᱴᱚᱜ ᱛᱤᱧᱟ ᱦᱟᱸᱜ᱾ ᱟᱨ ᱱᱩᱭ ᱛᱩᱯᱩ ᱵᱷᱮᱡᱟᱭᱤᱧ, ᱛᱟᱨᱯᱚᱨ ᱱᱤᱛᱚᱜ ᱜᱮ ᱡᱚᱢ ᱵᱟᱲᱟ, ᱱᱤᱛᱚᱜ ᱜᱮ ᱪᱚᱸᱫᱟ ᱵᱟᱥᱟᱝ ᱦᱩᱭ ᱠᱟᱛᱮ ᱛᱟᱨᱯᱚᱨ ᱟᱹᱰᱤ ᱢᱟᱱᱮ ᱛᱤᱱᱟᱹᱜ ᱱᱚᱣᱟ ᱱᱟ ᱵᱟᱦᱟᱱᱟ ᱨᱮ ᱥᱟᱱᱛᱟᱲ ᱨᱚᱲ ᱪᱮᱫ ᱦᱚᱪᱚᱭ ᱠᱟᱹᱱᱟᱹᱧ᱾ ᱫᱮᱠᱷᱤ᱾ ᱵᱟᱝ, ᱪᱮᱫ ᱫᱚ ᱪᱮᱫ ᱟᱠᱟᱭ, ᱟᱹᱰᱤ ᱜᱟᱱ ᱪᱮᱫ ᱟᱠᱟᱭ᱾ ᱛᱚ ᱢᱟᱲᱟᱝ ᱢᱟ ᱴᱳᱴᱟᱞᱤ ᱵᱟᱭ ᱵᱟᱰᱟᱭ ᱞᱮᱭᱟ᱾ ᱦᱳᱭ, ᱩᱱᱤ ᱡᱟ ᱵᱟᱭ ᱵᱟᱰᱟᱭ ᱞᱮ, ᱴᱳᱴᱟᱞᱤ ᱜᱮ ᱵᱟᱝ ᱵᱟᱰᱟᱭ ᱞᱮ᱾ ᱵᱩᱡᱷᱟᱹᱣ ᱫᱚ ᱵᱩᱡᱷᱟᱹᱜ ᱛᱟᱦᱮᱱᱤᱧ, ᱠᱤᱱᱛᱩ ᱚᱱᱠᱟ ᱚᱠᱚᱭ ᱜᱟᱛᱮ ᱵᱟᱝ ᱧᱟᱢ ᱞᱮᱫ ᱠᱚᱣᱟᱹᱧ, ᱥᱟᱱᱛᱟᱲ ᱜᱟᱛᱮ ᱠᱚ᱾ ᱚᱲᱟᱜ ᱨᱮ ᱡᱮᱴᱩᱠᱩ ᱢᱟ ᱥᱟᱞᱟᱜ ᱵᱟᱯᱤ ᱥᱟᱞᱟᱜ ᱨᱚᱲ ᱠᱟᱱ ᱛᱟᱦᱮᱸ, ᱩᱱᱟᱹᱜ ᱴᱟ ᱜᱮ᱾ ᱛᱚ ᱪᱚᱞᱚ, ᱤᱧᱟᱹᱜ ᱪᱚᱸᱫᱟ ᱠᱚ ᱦᱩᱭ ᱠᱟᱛᱮ ᱡᱚᱠᱷᱚᱱ ᱡᱚᱢᱟᱞᱤᱧ, ᱛᱚᱠᱷᱚᱱ ᱟᱵᱟᱨ ᱦᱤᱡᱩᱜ ᱠᱟᱱᱟ᱾ ᱦᱤᱡᱩᱜ ᱢᱮ, ᱠᱟᱹᱴᱤᱡ ᱪᱩᱞᱩᱝ, ᱢᱩᱵᱷᱤ ᱠᱚᱨᱮ, ᱯᱷᱤᱞᱢ ᱠᱚᱨᱮ ᱵᱟᱝ ᱧᱮᱞ ᱟᱠᱟᱢ ᱡᱮ ᱡᱟᱢᱟᱭ ᱡᱚᱛᱚ ᱡᱚᱢ ᱜᱮᱭᱟ, ᱥᱟᱶᱛᱮ ᱥᱟᱭᱤᱰ ᱨᱮ ᱵᱟᱹᱦᱩ ᱛᱟᱭ ᱫᱚ ᱱᱚᱝᱠᱟ ᱚᱱᱟ ᱵᱤᱪᱷᱱᱟ ᱠᱟᱹᱴᱤᱡ ᱪᱩᱞᱩᱝ ᱵᱟᱭ ᱵᱤᱪᱷᱱᱟ ᱫᱚ ᱵᱟᱠᱚ ᱵᱩᱡᱷᱟᱹᱣᱟ ᱠᱚ, ᱥᱟᱱᱛᱟᱲ ᱛᱮ ᱞᱟᱹᱭ ᱢᱮ᱾ ᱥᱟᱱᱛᱟᱲ ᱫᱚ ᱪᱮᱫ ᱞᱟᱹᱭ ᱜᱮᱭᱟ ᱠᱚ? ᱯᱟᱝᱠᱷᱟ᱾ ᱯᱟᱝᱠᱷᱟ ᱦᱚᱸ ᱵᱟᱠᱚ ᱞᱟᱹᱭ ᱜᱮᱭᱟ ᱠᱚ᱾ ᱯᱟᱝᱠᱷᱟ᱾ ᱯᱟᱝᱠᱷᱟ ᱜᱮ ᱞᱟᱹᱭ ᱜᱮᱭᱟ ᱠᱚ᱾ ᱦᱟᱛ ᱯᱟᱝᱠᱷᱟ᱾ ᱛᱤ ᱯᱟᱝᱠᱷᱟ᱾ ᱳᱦᱳ, ᱛᱮᱦᱮᱧ ᱢᱟ ᱠᱟᱨᱮᱱᱴ ᱦᱚᱸ ᱪᱟᱞᱟᱣ ᱠᱟᱱᱟ ᱱᱚᱣᱟ ᱩᱫᱽᱜᱟᱹᱨ ᱫᱤᱱ ᱨᱮ, ᱱᱚᱝᱠᱟ ᱞᱚᱞᱚ ᱞᱚᱞᱚ ᱠᱟᱹᱴᱤᱡ ᱪᱩᱞᱩᱝ ᱫᱟᱠᱟ᱾ ᱦᱚᱭ ᱦᱚᱸ ᱵᱟᱭ ᱪᱮᱧᱡᱽ ᱠᱟᱱᱟ᱾ ᱚᱱᱟ ᱪᱮᱫ ᱞᱟᱹᱭ ᱜᱮᱭᱟ ᱠᱚ? ᱯᱟᱝᱠᱷᱟ᱾ ᱟᱡᱟᱜ ᱦᱤᱥᱟᱹᱵ ᱛᱮ ᱚᱱᱟ ᱯᱟᱝᱠᱷᱟ ᱫᱚ ᱵᱟᱠᱚ ᱞᱟᱹᱭ ᱜᱮᱭᱟ ᱠᱚ, ᱥᱟᱱᱛᱟᱲ ᱛᱮ ᱟᱨ ᱢᱤᱫ ᱠᱤᱪᱷᱩ ᱞᱟᱹᱭ ᱜᱮᱭᱟ ᱠᱚ᱾ ᱳᱦᱳ᱾ ᱛᱮᱦᱮᱧᱟᱜ ᱨᱮᱥᱤᱯᱤ ᱪᱮᱫ ᱦᱚᱸ ᱵᱟᱹᱱᱩᱜᱼᱟ ᱚᱱᱠᱟ ᱠᱷᱟᱥ᱾ ᱱᱚᱣᱟ ᱫᱚ ᱩᱫᱽᱜᱟᱹᱨ ᱨᱮᱱᱟᱜ ᱨᱮᱥᱤᱯᱤ, ᱩᱫᱽᱜᱟᱹᱨ ᱫᱤᱱ ᱨᱮ ᱱᱚᱝᱠᱟ ᱜᱮ ᱡᱚᱢ ᱯᱮ ᱟᱯᱮ ᱦᱚᱸ ᱦᱟᱹᱠᱩ, ᱢᱟᱱᱮ ᱥᱩᱫᱷᱩ ᱡᱤᱨᱟ ᱵᱟᱴᱟ ᱛᱮ ᱡᱷᱳᱞ, ᱡᱤᱨᱟ ᱥᱟᱶᱛᱮ ᱟᱨ ᱥᱟᱶᱛᱮ ᱚᱱᱟ ᱦᱟᱹᱠᱩ ᱵᱷᱟᱡᱟ ᱜᱮ᱾ ᱫᱩ ᱟᱢ ᱢᱟ ᱵᱟᱝ ᱛᱩᱯᱩ ᱠᱟᱱᱟ, ᱚᱱᱟ ᱯᱟᱝᱠᱷᱟ ᱛᱮ ᱟᱹᱜᱩ ᱠᱟᱛᱮ ᱠᱟᱹᱴᱤᱡ ᱪᱩᱞᱩᱝ ᱤᱨᱪᱤᱧ ᱢᱮ ᱛᱚ᱾ ᱵᱟᱯᱞᱟ ᱯᱚᱨᱮ ᱚᱱᱟ ᱫᱩᱞᱟᱹᱲ ᱚᱠᱟᱭᱮᱱ ᱛᱟᱭᱟ ᱨᱮ ᱵᱟᱵᱟ᱾ ᱮᱠᱪᱩᱭᱮᱞᱤ ᱛᱮᱦᱮᱧ ᱟᱹᱰᱤ ᱜᱟᱱ ᱠᱟᱹᱢᱤ ᱛᱟᱦᱮᱸ ᱞᱮᱱᱟ, ᱚᱱᱟ ᱠᱷᱟᱹᱛᱤᱨ ᱛᱩᱯᱩ ᱨᱮᱱᱟᱜ ᱴᱟᱭᱤᱢ ᱦᱚᱸ ᱵᱟᱝ ᱧᱟᱢ ᱟᱠᱟᱫᱟᱹᱧ᱾ ᱚᱱᱟ ᱦᱟᱹᱠᱩ ᱠᱚ ᱥᱟᱞᱟ ᱥᱟᱞᱟ ᱛᱮᱜᱮ ᱴᱟᱭᱤᱢ ᱪᱟᱵᱟᱭᱮᱱᱟ᱾ ᱠᱟᱹᱴᱤᱡ ᱪᱩᱞᱩᱝ ᱩᱫᱽᱜᱟᱹᱨ ᱨᱮ ᱡᱚᱢ ᱢᱮ ᱠᱟᱹᱴᱤᱡ ᱪᱩᱞᱩᱝ᱾ ᱟᱪᱪᱷᱟ, ᱴᱷᱤᱠ ᱜᱮᱭᱟ, ᱟᱹᱜᱩᱭᱮᱫᱟᱹᱧ ᱠᱟᱹᱴᱤᱡ ᱪᱩᱞᱩᱝ ᱡᱟᱥᱴ᱾ ᱢᱟᱱᱟ ᱞᱮ ᱚᱠᱟᱨᱮ ᱵᱚᱞᱚ ᱠᱟᱱᱟ? ᱟᱫᱚ ᱱᱤᱛᱚᱜ ᱛᱟᱦᱞᱮ ᱞᱟᱹᱭᱟ, ᱟᱢ ᱞᱟᱹᱜᱤᱫ ᱛᱤᱱᱟᱹᱜ ᱠᱚᱥᱴᱚᱭᱮᱫ ᱤᱧ᱾ ᱜᱤᱰᱤ ᱚᱠᱚᱭ ᱢᱮᱛᱟ ᱞᱮᱫ ᱢᱮᱭᱟ? ᱤᱧ ᱢᱮᱛᱟ ᱞᱮᱫ ᱢᱮᱭᱟ? ᱱᱚᱜᱼᱚ ᱱᱟ ᱞᱟᱹᱜᱤᱫ, ᱱᱚᱜᱼᱚ ᱱᱟ ᱪᱮᱫ ᱞᱟᱹᱭ ᱜᱮᱭᱟ ᱠᱚ ᱡᱷᱚᱛᱚ ᱦᱚᱲ? ᱥᱟᱱᱛᱟᱲ ᱛᱮ ᱞᱟᱹᱭ ᱛᱟᱵᱚᱱ ᱯᱮᱥᱮ᱾ ᱱᱚᱜᱼᱚ ᱱᱟ ᱪᱮᱫ ᱞᱟᱹᱭ ᱜᱮᱭᱟ ᱠᱚ? ᱤᱧ ᱢᱟ ᱵᱟᱰᱟᱭ ᱜᱤᱧ ᱛᱤ ᱯᱟᱝᱠᱷᱟ᱾ ᱛᱤ ᱛᱮ ᱠᱚᱨᱟᱭ ᱜᱮᱭᱟ ᱠᱚ ᱛᱚ, ᱛᱤ ᱯᱟᱝᱠᱷᱟ᱾ ᱛᱤ ᱯᱟᱝᱠᱷᱟ᱾ ᱧᱮᱞ ᱯᱮ ᱤᱧ ᱛᱤᱱᱟᱹᱜ ᱠᱟᱹᱢᱤ ᱤᱧ᱾ ᱚᱠᱚᱭ ᱠᱚ ᱚᱱᱟ ᱫᱚ ᱠᱚᱨᱟᱣ ᱠᱟᱱᱟ? ᱥᱮᱵᱟ ᱫᱮᱵᱟ ᱫᱚ ᱪᱮᱫ ᱦᱚᱸ ᱵᱟᱝᱟ, ᱟᱡᱟᱜ ᱵᱷᱤᱰᱤᱭᱳ ᱥᱩᱴᱤᱝ ᱞᱟᱹᱜᱤᱫ᱾ ᱟᱫᱚ ᱱᱚᱝᱠᱟ ᱚᱠᱚᱭ ᱥᱮᱵᱟᱭᱟ ᱢᱟᱥᱮ? ᱤᱧ ᱱᱚᱝᱠᱟ ᱚᱠᱚᱭ ᱦᱚᱸ ᱟᱹᱰᱤ ᱜᱟᱱ ᱞᱟᱭᱤᱱ ᱨᱮ ᱛᱟᱦᱮᱸ ᱞᱮᱱᱟ ᱠᱚ᱾ ᱤᱧᱟᱹᱜ ᱠᱚᱯᱟᱞ ᱠᱷᱟᱨᱟᱯ᱾ ᱠᱚᱯᱟᱞ ᱠᱷᱟᱨᱟᱯ ᱵᱟᱝ? ᱚᱱᱟ ᱠᱷᱟᱹᱛᱤᱨ ᱛᱮ ᱱᱚᱝᱠᱟ ᱦᱚᱭᱮᱫ ᱢᱮᱭᱟ ᱠᱚ᱾ ᱠᱤᱱᱛᱩ ᱱᱚᱣᱟ ᱦᱚᱭ ᱠᱤᱱᱛᱩ ᱟᱹᱰᱤ ᱪᱚᱨᱚᱠ ᱵᱩᱡᱷᱟᱹᱜ ᱠᱟᱱᱟ ᱥᱮ? ᱟᱢ ᱠᱚ ᱦᱤᱡᱩᱜ᱾ ᱧᱮᱞ ᱠᱮᱫᱟ ᱯᱮ? ᱧᱮᱞ ᱠᱮᱫᱟ ᱯᱮ ᱛᱚ? ᱞᱟᱸᱜᱟᱭᱮᱱᱟᱹᱧ ᱦᱟᱯᱮ, ᱫᱚᱢᱮ ᱜᱮ ᱩᱫᱽᱜᱟᱹᱨ ᱵᱩᱡᱷᱟᱹᱜ ᱠᱟᱱᱟ, ᱫᱚᱢᱮ ᱜᱮ᱾ ᱮᱱᱟᱝ ᱢᱟ ᱧᱮᱞ ᱠᱮᱜᱼᱟ ᱯᱮ, ᱥᱳᱱᱟ ᱢᱟ ᱡᱚᱢ ᱵᱟᱲᱟ ᱠᱮᱜᱼᱟᱭ ᱮᱠᱞᱟ ᱜᱮ, ᱛᱟᱺᱜᱤ ᱦᱚᱸ ᱵᱟᱭ ᱛᱟᱺᱜᱤ ᱞᱮᱫᱤᱧᱟ᱾ ᱮᱠᱪᱩᱭᱮᱞᱤ ᱤᱧ ᱜᱮ ᱢᱮᱛᱟ ᱠᱮᱫᱮᱭᱟᱹᱧ ᱡᱮ ᱛᱮᱦᱮᱧ ᱫᱚ ᱞᱮᱴᱚᱜ ᱟᱹᱧ, ᱛᱮᱦᱮᱧ ᱫᱚ ᱮᱠᱞᱟ ᱜᱮ ᱡᱚᱢ ᱢᱮ, ᱵᱟᱝᱠᱷᱟᱱ ᱵᱟᱱᱟ ᱦᱚᱲ ᱛᱮᱜᱮ ᱡᱚᱢ ᱜᱮᱭᱟᱞᱤᱧ᱾ ᱛᱚ ᱥᱳᱱᱟ ᱡᱚᱢ ᱵᱟᱲᱟ ᱠᱟᱛᱮ ᱱᱤᱛᱚᱜ ᱡᱟᱹᱯᱤᱫᱮᱜᱼᱟᱭ, ᱟᱹᱣᱲᱤ ᱵᱮᱨᱮᱫᱚᱜᱼᱟᱭ᱾ ᱟᱨ ᱤᱧ ᱫᱚ ᱛᱟᱨᱯᱚᱨᱮ ᱛᱩᱯᱩᱭᱱᱟᱹᱧ, ᱛᱩᱯᱩ ᱯᱚᱨᱮ ᱡᱚᱢ ᱵᱟᱲᱟ ᱠᱟᱛᱮ ᱤᱧ ᱦᱚᱸ ᱨᱮᱥᱴ ᱦᱟᱛᱟᱣ ᱞᱤᱧ᱾ ᱤᱧ ᱫᱚ ᱛᱤᱠᱤᱱ ᱵᱮᱲᱟ ᱵᱟᱝ ᱡᱟᱹᱯᱤᱫ ᱜᱮ, ᱛᱚ ᱠᱟᱹᱴᱤᱡ ᱪᱩᱞᱩᱝ ᱜᱩᱲᱫᱟᱹ ᱵᱟᱲᱟ ᱞᱮᱱᱟᱹᱧ ᱟᱨ ᱠᱤᱪᱷᱩ ᱵᱞᱚᱜ ᱠᱚ ᱮᱰᱤᱴᱮᱫ ᱛᱟᱦᱮᱱᱤᱧ᱾ ᱛᱚ ᱤᱧᱟᱹᱜ ᱠᱟᱹᱢᱤ ᱠᱚ ᱱᱤᱛᱚᱜ ᱪᱟᱵᱟ, ᱱᱤᱛᱚᱜ ᱵᱮᱨᱮᱫ ᱟᱠᱟᱱᱟᱹᱧ᱾ ᱟᱨ ᱱᱤᱛᱚᱜ ᱵᱟᱡᱟᱜ ᱠᱟᱱᱟ 5ᱴᱟ, ᱱᱤᱛᱚᱜ ᱵᱮᱱᱟᱣᱤᱧ ᱥᱳᱱᱟ ᱞᱟᱹᱜᱤᱫ ᱴᱤᱯᱷᱤᱱ, ᱠᱟᱨᱚᱱ ᱛᱮᱦᱮᱧ ᱫᱚ ᱰᱤᱭᱩᱴᱤ ᱢᱮᱱᱟᱜ ᱛᱟᱭᱟ, ᱱᱟᱭᱤᱴ ᱰᱤᱭᱩᱴᱤ᱾ ᱛᱚ ᱤᱧ ᱡᱷᱚᱛᱚ ᱠᱟᱹᱢᱤ ᱪᱟᱵᱟ ᱠᱟᱛᱮ, ᱯᱮᱠᱤᱝ ᱯᱷᱮᱠᱤᱝ ᱪᱟᱵᱟ ᱠᱟᱛᱮ ᱮᱠᱮᱵᱟᱨᱮ ᱦᱚᱦᱚᱣᱟᱭᱤᱧ ᱱᱟᱦᱟᱜ 5:30ᱴᱟ ᱠᱚᱥᱮᱱ᱾ ᱛᱚ ᱥᱳᱱᱟ ᱵᱮᱨᱮᱫ ᱞᱮᱠᱷᱟᱱ ᱨᱮᱰᱤ ᱵᱟᱲᱟ ᱠᱟᱛᱮ ᱟᱵᱟᱨ ᱪᱟᱞᱟᱜ ᱟᱭ ᱚᱯᱷᱤᱥ᱾ ᱢᱟᱱᱮ ᱯᱩᱨᱟᱹ ᱵᱟᱞᱵᱟᱞᱟ ᱪᱟᱵᱟᱭᱮᱱᱟᱹᱧ ᱠᱟᱹᱢᱤ ᱠᱟᱹᱢᱤ ᱛᱮ᱾ ᱟᱨ ᱱᱤᱛᱚᱜ ᱞᱮᱴ ᱠᱟᱛᱮ ᱵᱮᱨᱮᱫᱟᱭ ᱟᱨ ᱞᱚᱜᱚᱱ ᱞᱚᱜᱚᱱᱚᱜᱼᱟᱭ᱾ ᱟᱞᱚᱢ ᱠᱚᱭᱚᱜᱟ ᱚᱱᱠᱟ᱾ ᱱᱩᱭ ᱧᱮᱞᱮ ᱯᱮ, ᱧᱮᱞᱮ ᱯᱮ, ᱥᱮᱛᱟᱜ ᱵᱮᱲᱟ ᱫᱚ ᱯᱩᱨᱟᱹ 3ᱴᱟ 4ᱴᱟ ᱨᱮ ᱵᱮᱨᱮᱫ ᱜᱮᱭᱟᱭ, ᱤᱧ ᱦᱚᱸ ᱢᱟᱱᱟᱜ ᱤᱧ ᱚᱱᱟ ᱠᱟᱛᱷᱟ, ᱵᱟᱝ ᱤᱜᱱᱳᱨᱤᱧ᱾ ᱠᱤᱱᱛᱩ ᱛᱟᱨᱟᱥᱤᱧ ᱪᱮᱫ ᱡᱮ ᱡᱟᱹᱯᱤᱫ ᱜᱮᱭᱟ, ᱟᱡ ᱜᱮ ᱵᱟᱰᱟᱭ ᱜᱮᱭᱟ᱾ ᱴᱟᱭᱤᱢ ᱛᱟᱭ 6ᱴᱟ ᱟᱨ ᱱᱤᱛᱚᱜ 6:30 ᱦᱩᱭ ᱠᱮᱜᱼᱟ, ᱟᱨ ᱱᱤᱛᱚᱜ ᱞᱚᱜᱚᱱᱚᱜ ᱠᱟᱱᱟᱭ, ᱟᱨ ᱱᱤᱛᱚᱜ ᱤᱧ ᱪᱮᱛᱟᱱ ᱨᱮ ᱜᱚᱲᱚᱢ᱾ ᱴᱷᱤᱠ ᱜᱮᱭᱟ, ᱥᱟᱵᱫᱷᱟᱱ ᱨᱮ ᱪᱟᱞᱟᱜ ᱢᱮ ᱟᱨ ᱥᱮᱴᱮᱨ ᱠᱟᱛᱮ ᱠᱚᱞ ᱢᱮ, ᱦᱮᱸ? ᱵᱟᱭ ᱵᱟᱭ᱾ ᱥᱳᱱᱟ ᱢᱟ ᱚᱯᱷᱤᱥ ᱪᱟᱞᱟᱣ ᱦᱩᱭᱱᱟᱭ ᱟᱨ ᱱᱤᱛᱚᱜ ᱤᱧ ᱪᱮᱫ ᱪᱤᱠᱟᱹᱭᱟᱹᱧ? ᱤᱧᱟᱹᱜ ᱱᱚᱝᱠᱟ ᱜᱮ ᱰᱮᱞᱤ ᱩᱱᱤ ᱱᱟᱭᱤᱴ ᱰᱤᱭᱩᱴᱤ ᱛᱟᱦᱮᱱ ᱜᱮᱭᱟ, ᱯᱨᱟᱭ ᱛᱚ ᱱᱟᱭᱤᱴ ᱰᱤᱭᱩᱴᱤ ᱛᱟᱦᱮᱱ ᱜᱮᱭᱟ, ᱟᱨ ᱤᱧ ᱮᱠᱞᱟ ᱜᱮ ᱛᱟᱦᱮᱱ ᱜᱤᱧ᱾ ᱛᱚ ᱱᱤᱛᱚᱜ ᱫᱮᱠᱷᱤ ᱡᱟᱦᱟᱱᱟᱜ ᱠᱟᱹᱢᱤᱭᱟᱹᱧ, ᱵᱟᱝᱠᱷᱟᱱ ᱠᱳᱱᱳ ᱮᱰᱤᱴ ᱯᱷᱮᱰᱤᱴ ᱛᱟᱦᱮᱸ ᱞᱮᱠᱷᱟᱱ ᱠᱚᱨᱟᱭᱤᱧ, ᱱᱚᱝᱠᱟ ᱜᱮ ᱤᱧᱟᱹᱜ ᱫᱤᱱ ᱠᱟᱴᱟᱜ ᱜᱮᱭᱟ᱾ ᱛᱚ ᱪᱚᱞᱚ, ᱱᱚᱣᱟ ᱵᱷᱤᱰᱤᱭᱳ ᱟᱨ ᱡᱟᱹᱥᱛᱤ ᱵᱟᱝ ᱜᱚᱦᱚᱲᱟᱹᱧ, ᱱᱚᱰᱮ ᱜᱮ ᱢᱩᱪᱟᱹᱫ ᱮᱫ ᱟᱹᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱮᱠᱫᱚᱢ ᱟᱞᱚᱯᱮ ᱦᱤᱲᱤᱧᱟ, ᱥᱟᱵᱥᱠᱨᱟᱭᱤᱵ ᱠᱷᱩᱵ ᱫᱚᱨᱠᱟᱨ᱾ ᱟᱨ ᱚᱱᱟ ᱠᱷᱚᱱ ᱦᱚᱸ ᱡᱟᱹᱥᱛᱤ ᱫᱚᱨᱠᱟᱨ ᱫᱚ ᱦᱩᱭᱩᱜ ᱠᱟᱱᱟ ᱟᱯᱮ ᱠᱚᱣᱟᱜ ᱫᱩᱞᱟᱹᱲ᱾ ᱛᱚ ᱱᱚᱝᱠᱟ ᱜᱮ ᱟᱯᱮ ᱠᱚᱣᱟᱜ ᱫᱩᱞᱟᱹᱲ ᱟᱞᱮ ᱪᱮᱛᱟᱱ ᱨᱮ ᱥᱚᱫᱟ ᱵᱮᱲᱟ ᱫᱚᱦᱚ ᱠᱟᱜ ᱯᱮ, ᱟᱨ ᱟᱯᱮ ᱡᱷᱚᱛᱚ ᱦᱚᱲ ᱨᱟᱹᱥᱠᱟᱹ ᱨᱚᱢᱚᱡᱽ ᱨᱮᱜᱮ ᱛᱟᱦᱮᱱ ᱯᱮ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱫᱟᱹᱧ᱾ ᱵᱟᱭ ᱵᱟᱭ, ᱴᱟᱴᱟ᱾